ᱟᱯᱮ ᱠᱤ ᱟᱯᱮᱭᱟᱜ ᱢᱳᱵᱟᱭᱤᱞ ᱯᱷᱳᱱ ᱤᱭᱩᱡᱽ ᱠᱟᱛᱮ ᱠᱟᱨᱴᱩᱱ ᱵᱷᱤᱰᱤᱭᱳ ᱵᱮᱱᱟᱣ ᱠᱟᱛᱮ ᱴᱟᱠᱟ ᱯᱚᱭᱥᱟ ᱤᱱᱠᱟᱢ ᱥᱟᱱᱟᱭᱮᱫ ᱯᱮᱭᱟ? ᱟᱯᱮ ᱡᱟᱹᱥᱛᱤ ᱵᱟᱝ ᱢᱮᱦᱱᱚᱛ ᱠᱟᱛᱮ AI ᱥᱮ ᱟᱨᱴᱤᱯᱷᱤᱥᱤᱭᱟᱞ ᱤᱱᱴᱮᱞᱤᱡᱮᱱᱥ ᱤᱭᱩᱡᱽ ᱠᱟᱛᱮ ᱟᱯᱮ ᱠᱤ 2D cartoon video ᱵᱮᱱᱟᱣ ᱥᱟᱱᱟᱭᱮᱫ ᱯᱮᱭᱟ? ᱛᱟᱦᱚᱞᱮ ᱟᱯᱮ ᱴᱷᱤᱠ ᱵᱷᱤᱰᱤᱭᱳ ᱜᱮᱯᱮ ᱧᱮᱞᱮᱫ ᱠᱟᱱ ᱛᱟᱵᱚᱱᱟ᱾ ᱢᱮᱱᱠᱷᱟᱱ ᱵᱷᱤᱰᱤᱭᱳ ᱮᱛᱚᱦᱚᱵ ᱢᱟᱲᱟᱝ ᱨᱮ ᱟᱵᱚ ᱢᱤᱫᱴᱮᱱ ᱰᱮᱢᱳ ᱵᱷᱤᱰᱤᱭᱳ ᱵᱚᱱ ᱧᱮᱞ ᱠᱟᱜ ᱜᱮ᱾ ᱫᱟᱫᱟ, ᱵᱚᱞ ᱠᱷᱮᱞ ᱵᱟᱢ ᱪᱟᱞᱟᱜᱼᱟ? ᱵᱟᱝᱟ ᱭᱟ ᱵᱚᱠᱚᱧ, ᱤᱧ ᱫᱚ ᱵᱟᱝ ᱤᱧ ᱪᱟᱞᱟᱜᱼᱟ᱾ ᱱᱤᱛ ᱫᱚᱧ ᱵᱮᱥᱛᱚ ᱜᱮᱭᱟ᱾ ᱥᱟᱨᱟᱫᱤᱱ ᱚᱲᱟᱜ ᱨᱮᱜᱮ ᱫᱩᱲᱩᱵ ᱢᱮ ᱟᱨ ᱢᱳᱵᱟᱭᱤᱞ ᱨᱮᱜᱮ ᱛᱟᱦᱮᱸ ᱞᱮᱱᱠᱷᱟᱱ ᱜᱟᱱᱚᱜᱼᱟ? ᱠᱷᱮᱞᱳᱰ ᱠᱚᱨᱮ ᱦᱚᱸ ᱱᱟᱥᱮ ᱫᱚ ᱢᱚᱱᱮ ᱮᱢ ᱢᱮ᱾ ᱫᱟᱫᱟ, ᱤᱧ ᱦᱚᱸ ᱟᱢ ᱥᱟᱞᱟᱜ ᱠᱷᱮᱞ ᱛᱤᱧ ᱪᱟᱞᱟᱜᱼᱟ᱾ ᱴᱷᱤᱠ ᱜᱮᱭᱟ ᱵᱳᱱ, ᱪᱚᱞᱚ᱾ ᱛᱤᱦᱤᱧ ᱜᱟᱯᱟ ᱰᱤᱜᱽᱨᱤ ᱛᱟᱦᱮᱸ ᱞᱮᱱᱠᱷᱟᱱ ᱜᱮ ᱡᱚᱵ ᱥᱮ ᱪᱟᱹᱠᱨᱤ ᱫᱚ ᱵᱟᱝ ᱧᱟᱢᱚᱜᱼᱟ᱾ ᱪᱮᱫᱟᱜ ᱥᱮ ᱰᱤᱜᱽᱨᱤ ᱢᱟ ᱠᱤᱨᱤᱧ ᱛᱮᱦᱚᱸ ᱧᱟᱢᱚᱜ ᱠᱟᱱ, ᱢᱮᱱᱠᱷᱟᱱ ᱥᱠᱤᱞ ᱮᱢᱚᱱ ᱢᱤᱫᱴᱮᱱ ᱡᱤᱱᱤᱥ ᱠᱟᱱᱟ ᱡᱟᱦᱟᱸ ᱫᱚ ᱛᱤᱥ ᱜᱮ ᱠᱤᱨᱤᱧ ᱛᱮᱦᱚᱸ ᱵᱟᱝ ᱧᱟᱢᱚᱜᱼᱟ᱾ ᱱᱤᱭᱟᱹ ᱫᱚ ᱟᱯᱱᱟᱨ ᱛᱮ ᱰᱮᱵᱷᱞᱚᱯ ᱦᱩᱭᱩᱜ ᱛᱟᱵᱚᱱᱟ ᱥᱮ ᱵᱮᱱᱟᱣ ᱦᱩᱭᱩᱜ ᱛᱟᱵᱚᱱᱟ᱾ ᱚᱱᱠᱟᱜᱮ ᱟᱭᱢᱟ ᱜᱮᱭᱟᱱᱤ ᱜᱩᱱᱤ ᱦᱚᱲ ᱠᱚᱫᱚ ᱟᱠᱚᱣᱟᱜ ᱢᱳᱵᱟᱭᱤᱞ ᱯᱷᱳᱱ ᱤᱭᱩᱡᱽ ᱠᱟᱛᱮ ᱱᱚᱣᱟ ᱤᱱᱴᱟᱨᱱᱮᱴ ᱢᱟᱫᱽᱫᱷᱚᱢ ᱛᱮ ᱟᱭᱢᱟ ᱞᱮᱠᱟᱱᱟᱜ ᱥᱠᱤᱞ ᱠᱚᱠᱚ ᱥᱮᱬᱟᱭᱮᱫᱟ᱾ ᱟᱨ ᱚᱱᱟ ᱠᱚ ᱥᱠᱤᱞ ᱥᱮᱬᱟ ᱠᱟᱛᱮ ᱩᱱᱠᱩ ᱫᱚ ᱱᱚᱣᱟ ᱤᱱᱴᱟᱨᱱᱮᱴ ᱠᱷᱚᱱ ᱜᱮ ᱟᱹᱰᱤ ᱢᱚᱡᱽ ᱠᱟᱹᱣᱰᱤ ᱦᱚᱸᱠᱚ ᱤᱱᱠᱟᱢ ᱮᱫᱟ ᱥᱮ ᱟᱠᱚᱣᱟᱜ ᱡᱤᱭᱚᱱ ᱦᱚᱸᱠᱚ ᱠᱷᱟᱸᱰᱟᱣᱮᱫ ᱠᱟᱱ ᱛᱟᱠᱚᱣᱟ᱾ ᱛᱟᱦᱚᱞᱮ ᱟᱵᱚ ᱥᱟᱱᱛᱟᱲ ᱦᱚᱲ ᱠᱚᱫᱚ ᱪᱮᱫᱟᱜ ᱩᱱᱟᱹᱜ ᱛᱟᱭᱚᱢ ᱨᱮ ᱢᱮᱱᱟᱜ ᱟᱠᱟᱫ ᱵᱚᱱᱟ? ᱫᱮᱞᱟ, ᱛᱮᱦᱮᱧᱟᱜ ᱱᱤᱭᱟᱹ ᱵᱷᱤᱰᱤᱭᱳ ᱨᱮ ᱤᱧ ᱟᱯᱮ ᱯᱩᱱᱭᱟ ᱥᱠᱤᱞ ᱤᱧ ᱥᱮᱬᱟᱣ ᱯᱮᱭᱟ, ᱡᱟᱦᱟᱸ ᱯᱩᱱᱭᱟ ᱥᱠᱤᱞ ᱢᱟᱫᱽᱫᱷᱚᱢ ᱛᱮ ᱟᱯᱮ ᱢᱤᱫᱴᱮᱱ 2D cartoon animation video ᱯᱮ ᱵᱮᱱᱟᱣ ᱫᱟᱲᱮᱭᱟᱜᱼᱟ᱾ ᱚᱱᱟ ᱠᱚ ᱯᱩᱱᱭᱟ ᱥᱠᱤᱞ ᱫᱚ ᱪᱮᱫ ᱠᱟᱱᱟ, ᱫᱮᱞᱟᱧ ᱞᱟᱹᱭ ᱯᱮ ᱜᱮ᱾ Number 1, character making and design. Number 2, animate. Number 3, TTS, text to speech and voice over. Number 4, editing. ᱛᱚ ᱟᱯᱮ ᱤᱧ ᱯᱩᱱᱭᱟ ᱥᱠᱤᱞ ᱤᱧ ᱥᱮᱬᱟᱣ ᱯᱮᱭᱟ, ᱡᱟᱦᱟᱸ ᱠᱚ ᱥᱠᱤᱞ ᱢᱟᱫᱽᱫᱷᱚᱢ ᱛᱮ ᱟᱯᱮ 2D cartoon animation video ᱯᱮ ᱵᱮᱱᱟᱣ ᱫᱟᱲᱮᱭᱟᱜᱼᱟ᱾ ᱟᱨ ᱚᱱᱟ ᱠᱚ ᱵᱷᱤᱰᱤᱭᱳ ᱟᱯᱮ ᱵᱮᱱᱟᱣ ᱠᱟᱛᱮ ᱯᱷᱮᱥᱵᱩᱠ, ᱤᱱᱥᱴᱟᱜᱨᱟᱢ ᱥᱮ ᱟᱫᱟᱨᱥ ᱯᱞᱟᱴᱯᱷᱚᱨᱢ ᱨᱮ ᱟᱯᱞᱳᱰ ᱠᱟᱛᱮ ᱦᱚᱸ ᱯᱚᱭᱥᱟ ᱴᱟᱠᱟ ᱯᱮ ᱤᱱᱠᱟᱢ ᱫᱟᱲᱮᱭᱟᱜᱼᱟ᱾ ᱢᱟ ᱮᱱᱠᱷᱟᱱ ᱚᱠᱟ ᱞᱮᱠᱟ ᱵᱚᱱ ᱵᱮᱱᱟᱣᱟ 2D cartoon video, ᱫᱮᱞᱟ ᱵᱚᱱ ᱧᱮᱞ ᱠᱟᱜ ᱜᱮ᱾ ᱵᱷᱤᱰᱤᱭᱳ ᱟᱞᱚ ᱯᱮ ᱥᱠᱤᱯ ᱛᱟᱵᱚᱱᱟ, ᱵᱟᱝᱠᱷᱟᱱ ᱪᱮᱫ ᱦᱚᱸ ᱵᱟᱝ ᱯᱮ ᱵᱩᱡᱷᱟᱹᱣ ᱫᱟᱲᱮᱭᱟᱜᱼᱟ᱾ ᱤᱧ ᱟᱯᱮ ᱜᱮᱨᱮᱱᱴᱤ ᱠᱟᱛᱷᱟᱧ ᱮᱢᱟ ᱯᱮ ᱠᱟᱱᱟ, ᱡᱩᱫᱤ ᱟᱯᱮ ᱛᱤᱦᱤᱧᱟᱜ ᱱᱚᱣᱟ ᱵᱷᱤᱰᱤᱭᱳ ᱯᱩᱨᱟᱹ ᱮᱛᱚᱦᱚᱵ ᱠᱷᱚᱱ ᱢᱩᱪᱟᱹᱫ ᱫᱷᱟᱹᱵᱤᱡ ᱠᱚᱢᱯᱞᱤᱴ ᱯᱮ ᱧᱮᱞᱟ ᱣᱤᱫᱟᱣᱩᱴ ᱮᱱᱤ ᱥᱠᱤᱯ, ᱛᱟᱦᱚᱞᱮ ᱠᱤᱱᱛᱩ ᱟᱯᱮ ᱱᱚᱣᱟ ᱠᱟᱨᱴᱩᱱ ᱵᱷᱤᱰᱤᱭᱳ ᱵᱮᱱᱟᱣ ᱯᱮ ᱥᱮᱬᱟᱭᱟ ᱟᱨ ᱟᱯᱮ ᱦᱚᱸ ᱱᱤᱭᱟᱹ ᱤᱭᱩᱴᱤᱭᱩᱵ, ᱯᱷᱮᱥᱵᱩᱠ ᱠᱷᱚᱱ ᱠᱟᱹᱣᱰᱤ ᱥᱮ ᱴᱟᱠᱟ ᱯᱚᱭᱥᱟ ᱯᱮ ᱤᱱᱠᱟᱢ ᱫᱟᱲᱮᱭᱟᱜᱼᱟ᱾ ᱢᱮᱱᱠᱷᱟᱱ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱜᱮ᱾ ᱥᱳ ᱡᱚᱦᱟᱨ, ᱤᱧ ᱜᱮ ᱟᱯᱮ ᱨᱮᱱ ᱵᱚᱭᱦᱟ ᱥᱩᱱᱤᱨᱟᱢ ᱢᱩᱨᱢᱩ ᱟᱨ ᱟᱯᱮ ᱯᱮ ᱧᱮᱞ ᱫᱟ ᱥᱟᱱᱛᱟᱞᱤ technology world. So let's start. ᱯᱩᱭᱞᱩ ᱨᱮ ᱟᱵᱚᱣᱟᱜ ᱢᱳᱵᱟᱭᱤᱞ ᱯᱷᱳᱱ ᱨᱮᱱᱟᱜ ᱜᱩᱜᱚᱞ ᱠᱨᱳᱢ ᱵᱚᱱ ᱠᱷᱩᱞᱟᱹᱣᱟ ᱟᱨ ᱚᱸᱰᱮ ᱵᱚᱱ ᱥᱟᱨᱪᱟ Adobe Animate from Audio᱾ ᱱᱤᱭᱟᱹ ᱚᱞ ᱠᱟᱛᱮ ᱵᱚᱱ ᱥᱟᱨᱪᱟ᱾ ᱥᱟᱨᱪ ᱞᱮᱠᱷᱟᱱ ᱜᱮ ᱟᱵᱚ ᱴᱷᱮᱱ ᱱᱚᱝᱠᱟᱱᱟᱜ ᱢᱤᱫᱴᱮᱱ ᱤᱱᱴᱟᱨᱯᱷᱮᱥ ᱦᱤᱡᱩᱜᱼᱟ᱾ ᱚᱱᱟ ᱪᱮᱛᱟᱱ ᱨᱮ ᱡᱟᱦᱟᱸ ᱯᱩᱭᱞᱩ ᱣᱮᱵᱥᱟᱭᱤᱴ ᱢᱮᱱᱟᱜ ᱠᱟᱜ, Animate Your Voice for Free, ᱚᱸᱰᱮ ᱵᱚᱱ ᱠᱞᱤᱠᱟ᱾ ᱠᱞᱤᱠ ᱥᱟᱶᱛᱮ ᱟᱵᱚ ᱴᱷᱮᱱ ᱱᱚᱝᱠᱟᱱᱟᱜ ᱢᱤᱫᱴᱮᱱ ᱯᱮᱡᱽ ᱦᱤᱡᱩᱜᱼᱟ᱾ ᱟᱨ ᱱᱚᱸᱰᱮ ᱯᱷᱮᱰ ᱨᱮ ᱟᱵᱚ ᱢᱤᱫᱴᱮᱱ ᱵᱟᱴᱚᱱ ᱵᱚᱱ ᱧᱮᱞ ᱧᱟᱢ ᱫᱟ, ᱡᱟᱦᱟᱸ ᱨᱮ ᱚᱞ ᱢᱮᱱᱟᱜ ᱠᱟᱫᱟ ᱥᱴᱟᱨᱴ ᱱᱟᱣ᱾ ᱱᱤᱭᱟᱹ ᱥᱴᱟᱨᱴ ᱱᱟᱣ ᱵᱟᱴᱚᱱ ᱨᱮᱵᱚᱱ ᱠᱞᱤᱠᱟ᱾ ᱠᱞᱤᱠ ᱥᱟᱶᱛᱮ ᱟᱵᱚ ᱴᱷᱮᱱ ᱱᱚᱸᱰᱮ ᱨᱮᱰᱤᱢᱮᱰ ᱴᱮᱢᱯᱞᱮᱴ ᱠᱟᱨᱴᱩᱱ ᱦᱤᱡᱩᱜᱼᱟ, ᱨᱮᱰᱤᱢᱮᱰ ᱴᱮᱢᱯᱞᱮᱴ᱾ ᱮᱵᱟᱨ ᱱᱚᱣᱟ ᱠᱚ ᱟᱵᱚ ᱵᱚᱱ ᱠᱟᱥᱴᱚᱢᱟᱭᱤᱡᱟ ᱥᱮᱵᱚᱱ ᱪᱮᱧᱡᱟ ᱟᱵᱚᱣᱟᱜ ᱱᱤᱰ ᱮᱠᱚᱨᱰᱤᱝ᱾ ᱳᱠᱮ, ᱱᱤᱛᱚᱜ ᱟᱵᱚ ᱱᱚᱰᱮ ᱵᱟᱨᱭᱟ ᱥᱮᱠᱥᱚᱱ ᱵᱚᱱ ᱧᱮᱞ ᱧᱟᱢ ᱮᱫᱟ᱾ ᱢᱤᱫ ᱫᱚ ᱦᱩᱭᱩᱜ ᱠᱟᱱᱟ ᱯᱨᱤᱵᱷᱤᱭᱩ ᱥᱮᱠᱥᱚᱱ, ᱢᱟᱱᱮ ᱱᱚᱣᱟᱴᱟᱜ ᱥᱠᱨᱤᱱ ᱡᱟᱦᱟᱸ ᱨᱮ ᱟᱵᱚ ᱢᱤᱫᱴᱮᱱ ᱠᱟᱨᱴᱩᱱ ᱵᱚᱱ ᱧᱮᱞ ᱧᱟᱢ ᱞᱮᱠᱷᱟᱱ, ᱢᱟᱱᱮ ᱟᱵᱚ ᱡᱟᱦᱟᱸ ᱛᱤᱱᱟᱹᱜ ᱵᱚᱱ ᱠᱟᱹᱢᱤᱭᱟ ᱥᱮ ᱠᱟᱨᱴᱩᱱ ᱵᱚᱱ ᱵᱮᱱᱟᱣ ᱠᱚᱣᱟ, ᱩᱱᱠᱩ ᱫᱚ ᱱᱚᱣᱟ ᱯᱨᱤᱵᱷᱤᱭᱩ ᱥᱮᱠᱥᱚᱱ ᱨᱮ ᱠᱞᱤᱠ ᱠᱟᱛᱮ ᱵᱚᱱ ᱧᱮᱞ ᱫᱟᱲᱮᱭᱟᱠᱚᱣᱟ ᱥᱮᱵᱚᱱ ᱪᱮᱠ ᱫᱟᱲᱮᱭᱟᱠᱚᱣᱟ᱾ ᱟᱨ ᱱᱚᱣᱟᱴᱟᱜ ᱯᱟᱥᱮ ᱨᱮ ᱡᱟᱦᱟᱸ ᱵᱚᱠᱥ ᱠᱚ ᱢᱮᱱᱟᱜ ᱟᱠᱟᱫ, ᱱᱤᱭᱟᱹ ᱫᱚ ᱦᱩᱭᱩᱜ ᱠᱟᱱᱟ ᱴᱩᱞ ᱥᱮᱠᱥᱚᱱ᱾ ᱢᱟᱱᱮ ᱱᱚᱸᱰᱮ ᱫᱚ ᱟᱭᱢᱟ ᱞᱮᱠᱟᱱᱟᱜ ᱴᱩᱞ ᱠᱚ ᱢᱮᱱᱟᱜ ᱟᱠᱟᱫᱟ, ᱪᱮᱫ ᱞᱮᱠᱟ ᱠᱮᱨᱮᱠᱴᱟᱨ, ᱵᱮᱠᱜᱨᱟᱣᱩᱱᱰ, ᱥᱟᱭᱤᱡᱽ, ᱚᱱᱠᱟ ᱟᱭᱢᱟ ᱴᱩᱞ ᱱᱚᱣᱟ ᱵᱷᱤᱛᱨᱤ ᱨᱮ ᱢᱮᱱᱟᱜ ᱟᱠᱟᱫᱟ᱾ ᱱᱤᱭᱟᱹ ᱠᱚᱛᱮ ᱟᱵᱚ ᱵᱚᱱ ᱠᱟᱨᱴᱩᱱ ᱵᱚᱱ ᱵᱮᱱᱟᱣ ᱠᱚᱣᱟ᱾ ᱥᱮ ᱠᱷᱮᱛᱨᱮ ᱱᱤᱭᱟᱹ ᱫᱚ ᱦᱩᱭᱩᱜ ᱠᱟᱱᱟ ᱴᱩᱞ ᱥᱮᱠᱥᱚᱱ᱾ ᱱᱤᱛᱚᱜ ᱟᱵᱚᱣᱟᱜ ᱯᱷᱟᱨᱥᱴ ᱡᱟᱦᱟᱸ ᱠᱟᱹᱢᱤ, ᱚᱱᱟ ᱫᱚ ᱦᱩᱭᱩᱜ ᱠᱟᱱᱟ ᱴᱩᱞ ᱥᱮᱠᱥᱚᱱ ᱨᱮ ᱥᱮᱱ ᱠᱟᱛᱮ ᱥᱟᱭᱤᱡᱽ ᱵᱟᱪᱷᱟᱣ᱾ ᱛᱚ ᱟᱵᱚ ᱥᱟᱭᱤᱡᱽ ᱨᱮᱵᱚᱱ ᱠᱞᱤᱠᱟ᱾ ᱥᱟᱭᱤᱡᱽ ᱨᱮᱵᱚᱱ ᱠᱞᱤᱠ ᱞᱮᱠᱷᱟᱱ ᱜᱮ ᱟᱵᱚ ᱴᱷᱮᱡ ᱯᱨᱚᱛᱷᱚᱢ ᱨᱮ ᱢᱤᱫᱴᱮᱱ ᱚᱯᱥᱮᱱ ᱦᱮᱡ ᱮᱱᱟ, ᱮᱥᱯᱮᱠᱴ ᱨᱮᱥᱤᱭᱳ, ᱟᱨ ᱱᱚᱰᱮ ᱠᱤᱱᱛᱩ ᱤᱱᱥᱴᱟᱜᱨᱟᱢ ᱥᱤᱞᱮᱠᱴ ᱢᱮᱱᱟᱜ ᱠᱟᱫᱟ᱾ ᱢᱮᱱᱠᱷᱟᱱ ᱟᱵᱚ ᱫᱚ ᱪᱮᱫ ᱦᱚᱸ ᱵᱟᱵᱚᱱ ᱪᱮᱠᱟᱭᱟ᱾ ᱯᱷᱮᱰ ᱨᱮ ᱠᱤᱪᱷᱩ ᱵᱚᱠᱥ ᱞᱮᱠᱟ ᱵᱚᱱ ᱧᱮᱞ ᱧᱟᱢ ᱮᱫᱟ᱾ ᱱᱤᱭᱟᱹ ᱠᱚᱫᱚ ᱵᱚᱠᱥ ᱫᱚ ᱵᱟᱝ ᱠᱟᱱᱟ, ᱱᱤᱭᱟᱹ ᱠᱚᱫᱚ ᱥᱟᱭᱤᱡᱽ ᱠᱟᱱᱟ᱾ ᱱᱚᱰᱮ ᱯᱷᱟᱨᱥᱴ ᱢᱮᱱᱟᱜ ᱠᱟᱫᱟ square, story reels, portrait, landscape, IGTV, IGTV᱾ ᱱᱤᱭᱟᱹ ᱠᱚᱫᱚ ᱢᱤᱫᱴᱮᱱ ᱨᱮᱥᱤᱭᱳ ᱠᱟᱱᱟ ᱥᱮ ᱥᱟᱭᱤᱡᱽ ᱠᱟᱱᱟ, ᱡᱟᱦᱟᱸ ᱨᱮ ᱟᱢᱟᱜ ᱵᱷᱤᱰᱤᱭᱳ ᱟᱢᱮᱢ ᱠᱚᱱᱵᱷᱟᱨᱴ ᱫᱟᱲᱮᱭᱟᱜᱼᱟ᱾ ᱢᱮᱱᱠᱷᱟᱱ ᱟᱯᱮ ᱡᱩᱫᱤ ᱱᱤᱭᱟᱹ ᱠᱚ ᱵᱟᱝ ᱯᱮ ᱵᱩᱡᱷᱟᱹᱣᱮᱫ ᱠᱟᱱ ᱠᱷᱟᱡ ᱥᱮ ᱟᱯᱮᱭᱟᱜ ᱵᱚᱦᱚᱜ ᱨᱮ ᱵᱟᱝ ᱵᱚᱞᱚᱜ ᱠᱟᱱ ᱠᱷᱟᱡ, don't ᱣᱟᱨᱤ, ᱟᱯᱮ ᱫᱚ ᱪᱮᱛᱟᱱ ᱨᱮ ᱡᱟᱦᱟᱸ ᱮᱥᱯᱮᱠᱴ ᱨᱮᱥᱤᱭᱳ ᱚᱯᱥᱮᱱ ᱢᱮᱱᱟᱜ ᱠᱟᱫᱟ, ᱚᱱᱟ ᱯᱟᱥᱮ ᱨᱮ ᱡᱟᱦᱟᱸ ᱵᱚᱠᱥ, ᱚᱱᱟ ᱵᱚᱠᱥ ᱨᱮᱯᱮ ᱠᱞᱤᱠᱟ ᱟᱨ ᱚᱸᱰᱮ ᱠᱷᱚᱱ ᱟᱭᱢᱟ ᱚᱯᱥᱮᱱ ᱯᱮ ᱧᱮᱞ ᱧᱟᱢᱟ᱾ ᱪᱮᱫ ᱞᱮᱠᱟ? ᱤᱱᱥᱴᱟᱜᱨᱟᱢ, ᱤᱭᱩᱴᱤᱭᱩᱵᱽ, ᱯᱷᱮᱥᱵᱩᱠ, ᱴᱩᱭᱴᱟᱨ, ᱚᱱᱠᱟ ᱟᱭᱢᱟ ᱚᱯᱥᱮᱱ ᱦᱤᱡᱩᱜ ᱠᱟᱱᱟ᱾ ᱱᱤᱛᱚᱜ ᱟᱯᱮ ᱚᱠᱟᱴᱟᱜ ᱯᱞᱟᱴᱯᱷᱚᱨᱢ ᱞᱟᱹᱜᱤᱫ ᱟᱯᱮ ᱠᱟᱨᱴᱩᱱ ᱵᱷᱤᱰᱤᱭᱳ ᱯᱮ ᱠᱷᱚᱡᱚᱜ ᱠᱟᱱᱟ ᱥᱮ ᱯᱮ ᱵᱮᱱᱟᱣ ᱞᱟᱹᱜᱤᱫᱚᱜ ᱠᱟᱱᱟ, ᱚᱱᱟ ᱯᱮ ᱵᱟᱪᱷᱟᱣᱟ᱾ ᱤᱧ ᱫᱚ ᱤᱭᱩᱴᱤᱭᱩᱵᱽ ᱞᱟᱹᱜᱤᱫ ᱤᱧ ᱵᱮᱱᱟᱣ ᱮᱫᱟ, ᱥᱮ ᱠᱷᱮᱛᱨᱮ ᱤᱧ ᱫᱚ ᱤᱭᱩᱴᱤᱭᱩᱵᱽ ᱤᱧ ᱥᱤᱞᱮᱠᱴ ᱠᱮᱫᱟ᱾ ᱤᱭᱩᱴᱤᱭᱩᱵᱽ ᱥᱤᱞᱮᱠᱴ ᱥᱟᱶᱛᱮ ᱱᱚᱰᱮ ᱵᱟᱨᱭᱟ ᱚᱯᱥᱮᱱ ᱦᱤᱡᱩᱜ ᱠᱟᱱᱟ, ᱞᱮᱱᱰᱥᱠᱮᱯ ᱟᱨ ᱥᱴᱳᱨᱤ ᱥᱮ ᱨᱤᱞᱥ᱾ ᱮᱵᱟᱨ ᱤᱧ ᱫᱚ ᱞᱮᱱᱰᱥᱠᱮᱯ ᱜᱤᱧ ᱥᱤᱞᱮᱠᱴ ᱠᱮᱫᱟ᱾ ᱥᱤᱞᱮᱠᱴ ᱥᱟᱶᱛᱮ ᱟᱵᱚ ᱵᱚᱱ ᱧᱮᱞ ᱧᱟᱢ ᱮᱫᱟ ᱡᱮ ᱱᱚᱣᱟ ᱯᱨᱤᱵᱷᱤᱭᱩ ᱥᱮᱠᱥᱚᱱ ᱨᱮᱱᱟᱜ ᱡᱟᱦᱟᱸ ᱥᱠᱨᱤᱱ, ᱚᱱᱟ ᱠᱤᱱᱛᱩ ᱪᱮᱧᱡᱽ ᱮᱱᱟ, ᱠᱟᱹᱴᱤᱡ ᱮᱱᱟ, ᱪᱮᱧᱡᱽ ᱮᱱᱟ᱾ ᱳᱠᱮ, ᱱᱤᱛᱚᱜ ᱟᱵᱚᱣᱟᱜ ᱱᱮᱠᱥᱴ ᱥᱴᱮᱯ ᱫᱚ ᱦᱩᱭᱩᱜ ᱠᱟᱱᱟ ᱡᱮ ᱵᱮᱠᱜᱨᱟᱣᱩᱱᱰ ᱯᱟᱞᱴᱟᱣ᱾ ᱡᱟᱦᱟᱸ ᱵᱮᱠᱜᱨᱟᱣᱩᱱᱰ ᱢᱮᱱᱟᱜ ᱠᱟᱫᱟ, ᱱᱚᱣᱟ ᱵᱮᱠᱜᱨᱟᱣᱩᱱᱰ ᱵᱚᱱ ᱪᱮᱧᱡᱟ᱾ ᱥᱮ ᱠᱷᱮᱛᱨᱮ ᱟᱵᱚ ᱵᱮᱠᱜᱨᱟᱣᱩᱱᱰ ᱚᱯᱥᱮᱱ ᱨᱮᱵᱚᱱ ᱠᱞᱤᱠᱟ᱾ ᱟᱨ ᱵᱮᱠᱜᱨᱟᱣᱩᱱᱰ ᱚᱯᱥᱮᱱ ᱨᱮ ᱠᱞᱤᱠ ᱛᱟᱭᱚᱢ ᱱᱚᱰᱮ ᱟᱭᱢᱟ ᱵᱮᱠᱜᱨᱟᱣᱩᱱᱰ ᱦᱤᱡᱩᱜ ᱠᱟᱱᱟ᱾ ᱥᱠᱩᱞ ᱨᱮᱱᱟᱜ, ᱠᱚᱞᱮᱡᱽ ᱨᱮᱱᱟᱜ, ᱯᱟᱨᱠ ᱨᱮᱱᱟᱜ, ᱥᱴᱮᱰᱤᱭᱟᱢ ᱨᱮᱱᱟᱜ, ᱟᱭᱢᱟ ᱱᱚᱰᱮ ᱵᱮᱠᱜᱨᱟᱣᱩᱱᱰ ᱦᱤᱡᱩᱜ ᱠᱟᱱᱟ᱾ ᱥᱮ ᱠᱷᱮᱛᱨᱮ ᱟᱵᱚ ᱱᱚᱰᱮ ᱠᱷᱚᱱ ᱢᱤᱫᱴᱟᱝ ᱵᱮᱠᱜᱨᱟᱣᱩᱱᱰ ᱵᱚᱱ ᱵᱟᱪᱷᱟᱣᱟ᱾ ᱛᱚ ᱤᱧ ᱱᱤᱛᱚᱜ ᱱᱚᱰᱮ ᱠᱷᱚᱱ ᱤᱧᱟᱹᱜ ᱢᱚᱱ ᱠᱷᱩᱥᱤ ᱢᱤᱫᱴᱮᱱ ᱵᱮᱠᱜᱨᱟᱣᱩᱱᱰ ᱤᱧ ᱵᱟᱪᱷᱟᱣ ᱠᱮᱫᱟ᱾ ᱱᱚᱜᱼᱚᱭ ᱚᱱᱟ ᱵᱮᱠᱜᱨᱟᱣᱩᱱᱰ᱾ ᱱᱤᱛᱚᱜ ᱟᱵᱚ ᱴᱷᱮᱱ ᱱᱮᱠᱥᱴ ᱥᱴᱮᱯ ᱫᱚ ᱦᱩᱭᱩᱜ ᱠᱟᱱᱟ ᱠᱮᱨᱮᱠᱴᱟᱨ ᱪᱮᱧᱡᱽ᱾ ᱠᱟᱨᱚᱱ ᱱᱩᱭ ᱡᱟᱦᱟᱸᱭ ᱢᱮᱱᱟᱭ ᱠᱟᱫᱮ ᱠᱮᱨᱮᱠᱴᱟᱨ, ᱱᱩᱭ ᱢᱟ ᱞᱟᱦᱟ ᱠᱷᱚᱡ ᱜᱮ ᱢᱮᱱᱟᱭ ᱠᱟᱫᱮ ᱴᱮᱢᱯᱞᱮᱴ ᱞᱮᱠᱟᱛᱮ ᱥᱮ ᱯᱷᱚᱨᱢᱮᱴ ᱞᱮᱠᱟᱛᱮ, ᱨᱮᱰᱤᱢᱮᱰ᱾ ᱢᱮᱱᱠᱷᱟᱱ ᱤᱧ ᱫᱚ ᱱᱩᱭ ᱫᱚ ᱵᱟᱹᱧ ᱦᱟᱛᱟᱣᱮᱭᱟ, ᱪᱮᱧᱡᱽ ᱟᱹᱧ᱾ ᱥᱮ ᱠᱷᱮᱛᱨᱮ ᱤᱧ ᱫᱚᱧ ᱚᱛᱟᱭᱟ ᱚᱠᱟᱨᱮ? ᱱᱤᱭᱟᱹ ᱠᱮᱨᱮᱠᱴᱟᱨ ᱨᱤᱧ ᱚᱛᱟᱭᱟ᱾ ᱛᱚ ᱱᱤᱭᱟᱹ ᱠᱮᱨᱮᱠᱴᱟᱨ ᱚᱯᱥᱮᱱ ᱨᱮ ᱚᱛᱟ ᱥᱟᱶᱛᱮ ᱱᱚᱰᱮ ᱠᱤᱱᱛᱩ ᱟᱭᱢᱟ ᱠᱮᱨᱮᱠᱴᱟᱨ ᱠᱚ ᱦᱤᱡᱩᱜ ᱠᱟᱱᱟ᱾ ᱱᱚᱰᱮ ᱠᱷᱚᱡ ᱟᱵᱚ ᱟᱵᱚᱣᱟᱜ ᱢᱚᱱ ᱠᱷᱩᱥᱤ ᱢᱤᱫᱴᱮᱱ ᱠᱮᱨᱮᱠᱴᱟᱨ ᱵᱚᱱ ᱵᱟᱪᱷᱟᱣᱮᱭᱟ᱾ ᱛᱚ ᱤᱧ ᱫᱚ ᱱᱩᱭᱴᱟᱜ ᱢᱤᱫᱴᱮᱱ ᱠᱚᱲᱟᱧ ᱵᱟᱪᱷᱟᱣ ᱠᱮᱫᱮᱭᱟ, ᱡᱟᱦᱟᱸᱭ ᱫᱚ ᱦᱮᱰᱯᱷᱳᱱᱮ ᱜᱩᱛᱩ ᱟᱠᱟᱫᱟ ᱞᱩᱛᱩᱨ ᱨᱮ, ᱤᱧ ᱵᱟᱪᱷᱟᱣ ᱠᱮᱫᱮᱭᱟ᱾ ᱳᱠᱮ, ᱵᱟᱪᱷᱟᱣ ᱠᱟᱛᱮ ᱱᱩᱭ ᱱᱤᱛᱚᱜ ᱢᱚᱡᱽ ᱛᱤᱧ ᱮᱰᱡᱟᱥᱴ ᱠᱮᱫᱮᱭᱟ᱾ ᱮᱰᱡᱟᱥᱴ ᱠᱮᱫᱮᱭᱟ, ᱢᱚᱡᱽ ᱛᱤᱧ ᱵᱟᱪᱷᱟᱣ ᱠᱮᱫᱮᱭᱟ, ᱱᱚᱸᱰᱮᱧ ᱫᱚᱦᱚ ᱤᱫᱤ ᱠᱟᱱᱟ ᱦᱟᱱᱛᱮ ᱱᱟᱛᱮ᱾ ᱥᱮ ᱠᱷᱮᱛᱨᱮ ᱡᱩᱫᱤ ᱵᱟᱝ ᱯᱮ ᱫᱚᱦᱚ ᱫᱟᱲᱮᱭᱟᱭ ᱠᱷᱟᱡ, ᱯᱷᱮᱰ ᱨᱮᱯᱮ ᱧᱮᱞ ᱧᱟᱢᱟ ᱡᱮ ᱠᱮᱨᱮᱠᱴᱟᱨ ᱨᱮᱱᱟᱜ ᱢᱤᱫᱴᱮᱱ ᱵᱚᱠᱥ, ᱯᱷᱮᱰ ᱨᱮ ᱧᱮᱞ ᱯᱮ ᱡᱮ ᱠᱮᱨᱮᱠᱴᱟᱨ ᱨᱮᱱᱟᱜ ᱢᱤᱫᱴᱮᱱ ᱞᱮᱟᱣᱩᱴ ᱢᱮᱱᱟᱜ ᱠᱟᱫᱟ᱾ ᱞᱮᱟᱣᱩᱴ ᱪᱮᱫ ᱞᱮᱠᱟ? ᱞᱮᱟᱣᱩᱴ ᱫᱚ ᱦᱩᱭᱩᱜ ᱠᱟᱱᱟ ᱡᱮ ᱱᱚᱰᱮ ᱠᱮᱨᱮᱠᱴᱟᱨ ᱥᱠᱮᱞ ᱢᱮᱱᱟᱜ ᱠᱟᱫᱟ, ᱡᱟᱦᱟᱸ ᱨᱮ 100, 200 ᱚᱱᱟ ᱵᱚ ᱞᱟᱦᱟ ᱠᱚᱢ ᱫᱟᱲᱮᱭᱟᱜᱼᱟ᱾ ᱚᱱᱟ ᱯᱮ ᱞᱟᱦᱟ ᱠᱚᱢ ᱞᱮᱠᱷᱟᱡ ᱩᱱᱤ ᱠᱮᱨᱮᱠᱴᱟᱨ ᱮ ᱞᱟᱹᱴᱩᱜᱼᱟ ᱥᱮ ᱠᱟᱹᱴᱤᱡᱚᱜᱼᱟ᱾ ᱛᱚ ᱚᱱᱟ ᱟᱯᱮ ᱯᱮ ᱤᱭᱩᱡᱽ ᱫᱟᱲᱮᱭᱟᱜᱼᱟ ᱟᱨ ᱯᱮ ᱮᱰᱡᱟᱥᱴ ᱫᱟᱲᱮᱭᱟᱜᱼᱟ ᱩᱱᱤ ᱠᱮᱨᱮᱠᱴᱟᱨ᱾ ᱛᱚ ᱤᱧ ᱱᱚᱣᱟᱧ ᱮᱰᱡᱟᱥᱴ ᱠᱮᱫᱮᱭᱟ᱾ ᱡᱚᱠᱷᱚᱱ ᱜᱮ ᱮᱰᱡᱟᱥᱴ ᱠᱮᱫᱮᱭᱟ, ᱱᱤᱛᱚᱜ ᱟᱵᱚᱣᱟᱜ ᱱᱮᱠᱥᱴ ᱥᱴᱮᱯ ᱦᱩᱭᱩᱜ ᱠᱟᱱᱟ ᱡᱮ ᱱᱩᱭᱮ ᱨᱚᱲ ᱢᱟ᱾ ᱵᱟᱝᱠᱷᱟᱱ ᱯᱩᱛᱩᱞ ᱞᱮᱠᱟ ᱫᱚ ᱪᱩᱯᱪᱟᱯ ᱛᱟᱦᱮᱸ ᱫᱚ ᱵᱟᱝ ᱢᱚᱡᱟ ᱥᱮ, ᱨᱚᱲ ᱦᱚᱪᱚᱭᱮᱭᱟ ᱵᱚᱱ᱾ ᱛᱚ ᱨᱚᱲ ᱞᱟᱹᱜᱤᱫ ᱛᱮ ᱵᱚᱱ ᱧᱮᱞ ᱧᱟᱢᱟ ᱡᱮ ᱯᱨᱤᱵᱷᱤᱭᱩ ᱥᱮᱠᱥᱚᱱ ᱨᱮ ᱠᱤᱪᱷᱩ ᱚᱯᱥᱮᱱ ᱢᱮᱱᱟᱜᱼᱟ᱾ ᱪᱮᱫ ᱞᱮᱠᱟ? ᱱᱚᱰᱮ ᱚᱞ ᱢᱮᱱᱟᱜ ᱠᱟᱫᱟ, "Record your character's dialogue or browse MP3, AIF, WAV and MP4 file, 2 minutes and 1 GB max per upload." ᱢᱟᱱᱮ ᱟᱵᱚ ᱩᱱᱤᱭᱟᱜ ᱵᱷᱚᱭᱮᱥ ᱵᱚᱱ ᱟᱯᱞᱳᱰ ᱫᱟᱲᱮᱭᱟᱜᱼᱟ᱾ ᱱᱤᱭᱟᱹ ᱯᱷᱟᱨᱥᱴ ᱚᱯᱥᱮᱱ ᱠᱟᱱᱟ᱾ ᱥᱮᱠᱮᱱᱰ ᱚᱯᱥᱮᱱ ᱫᱚ ᱱᱤᱭᱟᱹ ᱠᱟᱱᱟ ᱡᱮ ᱟᱢᱛᱮ ᱨᱮᱠᱚᱨᱰ ᱫᱟᱲᱮᱭᱟᱜᱼᱟᱢ᱾ ᱱᱚᱜᱼᱚᱭ ᱟᱯᱮ ᱯᱮ ᱧᱮᱞ ᱧᱟᱢ ᱮᱫᱟ ᱡᱮ ᱨᱮᱠᱚᱨᱰ ᱚᱯᱥᱮᱱ ᱢᱮᱱᱟᱜᱼᱟ᱾ ᱢᱟᱱᱮ ᱟᱢᱛᱮ ᱟᱢᱟᱜ ᱵᱷᱚᱭᱮᱥ, ᱢᱟᱱᱮ ᱟᱯᱱᱟᱨᱟᱜ ᱵᱷᱚᱭᱮᱥ ᱟᱢ ᱚᱸᱰᱮᱢ ᱮᱢ ᱫᱟᱲᱮᱭᱟᱜᱼᱟ, ᱨᱮᱠᱚᱨᱰ ᱫᱟᱲᱮᱭᱟᱜ ᱟᱢ ᱞᱟᱭᱤᱵᱷ᱾ ᱚᱱᱟ ᱫᱚ ᱠᱳᱱᱳ ᱯᱷᱟᱭᱤᱞ ᱟᱯᱞᱳᱰ ᱵᱟᱝ ᱦᱩᱭᱩᱜᱼᱟ, ᱞᱟᱭᱤᱵᱷ ᱚᱱᱟᱢ ᱠᱚᱨᱟᱣ ᱫᱟᱲᱮᱭᱟᱜᱼᱟ᱾ ᱰᱟᱭᱨᱮᱠᱴ ᱟᱢᱟᱜ ᱢᱟᱭᱠᱨᱳᱯᱷᱳᱱ ᱚᱱ ᱠᱟᱛᱮᱢ ᱨᱮᱠᱚᱨᱰ ᱫᱟᱲᱮᱭᱟᱜᱼᱟ ᱱᱤᱡᱮᱨᱟᱜ ᱵᱷᱚᱭᱮᱥ᱾ ᱛᱚ ᱤᱧ ᱫᱚ ᱚᱱᱟᱜᱤᱧ ᱠᱚᱨᱟᱣᱟ, ᱚᱱᱟ ᱫᱚ ᱟᱹᱰᱤ ᱥᱚᱦᱚᱡᱽ ᱜᱮᱭᱟ, ᱤᱡᱤ ᱜᱮᱭᱟ᱾ ᱳᱠᱮ, ᱛᱚ ᱱᱤᱭᱟᱹ ᱨᱮᱠᱚᱨᱰ ᱚᱛᱟ ᱞᱟᱦᱟᱨᱮ ᱱᱚᱣᱟ ᱤᱱᱦᱮᱱᱥ ᱥᱯᱤᱪ ᱚᱯᱥᱮᱱ ᱨᱮ ᱚᱛᱟᱭᱟ᱾ ᱪᱮᱫᱟᱜ? ᱤᱱᱦᱮᱱᱥ ᱥᱯᱤᱪ ᱨᱮᱧ ᱚᱛᱟ ᱞᱮᱠᱷᱟᱡ ᱪᱤᱠᱟᱹᱜᱼᱟ ᱡᱮ ᱤᱧ ᱡᱩᱫᱤ ᱟᱛᱳ ᱨᱤᱧ ᱛᱟᱦᱮᱱ ᱠᱷᱟᱡ ᱥᱮ ᱚᱲᱟᱜ ᱨᱤᱧ ᱛᱟᱦᱮᱱ ᱠᱷᱟᱡ, ᱥᱮ ᱠᱷᱮᱛᱨᱮ ᱥᱤᱢ, ᱜᱮᱰᱮ, ᱰᱟᱝᱨᱟᱣᱟᱜ ᱡᱟᱦᱟᱸ ᱟᱣᱟᱡᱽ ᱠᱚ, ᱚᱱᱟ ᱠᱚᱫᱚ ᱠᱤᱱᱛᱩ ᱵᱟᱭ ᱨᱮᱠᱚᱨᱰᱚᱜᱼᱟ, ᱵᱟᱝ ᱮ ᱦᱟᱛᱟᱣᱟ᱾ ᱥᱮ ᱠᱷᱮᱛᱨᱮ ᱤᱧᱟᱹᱜ ᱵᱷᱚᱭᱮᱥ ᱥᱮ ᱨᱮᱠᱚᱨᱰ ᱟᱹᱰᱤ ᱢᱚᱡᱽ ᱦᱩᱭᱩᱜᱼᱟ᱾ ᱳᱨ ᱡᱚᱱᱱᱚ ᱱᱤᱭᱟᱹ ᱮᱱᱦᱟᱱᱥ ᱥᱯᱤᱪ ᱚᱯᱥᱮᱱ ᱨᱮᱧ ᱠᱞᱤᱠ ᱮᱫᱟ᱾ ᱠᱞᱤᱠ ᱥᱟᱶᱛᱮ ᱱᱤᱛᱚᱜ ᱪᱮᱫ ᱤᱧ ᱪᱤᱠᱟᱹᱭᱟ? ᱨᱮᱠᱚᱨᱰ ᱚᱯᱥᱮᱱ ᱨᱮ ᱚᱛᱟᱭᱟ᱾ ᱨᱮᱠᱚᱨᱰ ᱚᱯᱥᱮᱱ ᱨᱮ ᱚᱛᱟ ᱥᱟᱶᱛᱮ ᱯᱟᱨᱢᱤᱥᱚᱱ ᱠᱚ ᱠᱷᱚᱡᱚᱜ ᱠᱟᱱᱟ ᱡᱮ ᱟᱢ ᱢᱟᱭᱠᱨᱳᱯᱷᱳᱱ ᱨᱮᱱᱟᱜ ᱯᱟᱨᱢᱤᱥᱚᱱ ᱮᱢ ᱮᱢᱚᱜᱼᱟ ᱥᱮ ᱵᱟᱢ ᱮᱢᱚᱜᱼᱟ᱾ ᱮᱢᱟᱣᱫᱤᱭᱟᱹᱧ᱾ ᱱᱤᱛᱚᱜ 1, 2, 3, ᱟᱨ ᱦᱟᱱᱮ ᱧᱮᱞ ᱯᱮ, ᱨᱮᱠᱚᱨᱰᱤᱝ ᱪᱟᱹᱞᱩᱭᱮᱱᱟ᱾ ᱛᱚ ᱤᱧ ᱡᱟᱦᱟᱸᱧ ᱢᱮᱱᱟ ᱚᱱᱟᱜᱮ ᱨᱮᱠᱚᱨᱰᱤᱝᱚᱜᱼᱟ᱾ ᱛᱚ ᱤᱧᱤᱧ ᱢᱮᱱᱮᱫ ᱠᱟᱱ ᱛᱟᱵᱚᱱᱟ᱾ ᱦᱮᱸ, ᱦᱮᱞᱳ, ᱡᱚᱦᱟᱨ ᱜᱮ ᱜᱚᱢᱠᱮ᱾ ᱟᱵᱮᱱᱟᱜ ᱨᱤᱪᱟᱨᱡᱽ ᱪᱟᱵᱟᱣ ᱠᱟᱱᱟ, ᱛᱚ ᱫᱟᱭᱟ ᱠᱟᱛᱮ ᱟᱵᱮᱱ ᱛᱤᱦᱤᱧ ᱜᱮ ᱨᱤᱪᱟᱨᱡᱽ ᱛᱟᱵᱚᱱ ᱵᱮᱱ, ᱵᱟᱝᱠᱷᱟᱱ ᱠᱤᱱᱛᱩ ᱟᱵᱮᱱᱟᱜ ᱠᱚᱞ ᱵᱟᱝ ᱪᱟᱞᱟᱜᱼᱟ᱾ ᱵᱟᱥ, ᱰᱟᱱ᱾ ᱛᱚ ᱱᱚᱜᱼᱚᱭ ᱡᱮ ᱨᱮᱠᱚᱨᱰ ᱦᱩᱭᱱᱟ, ᱱᱤᱛᱚᱜ ᱱᱤᱭᱟᱹ ᱠᱤᱱᱛᱩ ᱟᱯᱞᱳᱰᱚᱜ ᱠᱟᱱᱟ᱾ ᱛᱚ ᱡᱟᱦᱟᱸ ᱟᱯᱞᱳᱰᱚᱜ ᱠᱟᱱᱟ, ᱚᱱᱟᱜᱮ ᱠᱟᱹᱴᱤᱡ ᱵᱚᱱ ᱣᱮᱴᱟ ᱟᱯᱞᱳᱰ ᱪᱮ᱾ ᱟᱯᱞᱳᱰ ᱠᱟᱛᱮ ᱱᱩᱭ ᱵᱚᱱ ᱯᱨᱤᱵᱷᱤᱭᱩ ᱛᱟᱭᱟ ᱵᱚᱱ, ᱥᱮ ᱵᱚᱱ ᱪᱮᱠᱟ ᱪᱮᱫ ᱞᱮᱠᱟ ᱦᱩᱭ ᱠᱟᱱ ᱛᱟᱵᱚᱱᱟ᱾ ᱛᱚ ᱱᱤᱭᱟᱹ ᱠᱟᱹᱴᱤᱡ ᱵᱚᱱ ᱣᱮᱴᱟ, ᱡᱮᱦᱮᱛᱩ ᱟᱯᱞᱳᱰᱚᱜ ᱠᱟᱱᱟ ᱮᱱᱦᱟᱱᱥ ᱥᱯᱤᱪ ᱠᱟᱛᱮ᱾ ᱛᱚ ᱟᱯᱮ ᱯᱮ ᱧᱮᱞ ᱧᱟᱢ ᱮᱫᱟ ᱡᱮ ᱟᱯᱞᱳᱰ ᱠᱚᱢᱯᱞᱤᱴ ᱮᱱᱟ, ᱱᱤᱛᱚᱜ ᱱᱤᱭᱟᱹ ᱵᱚᱱ ᱯᱞᱮᱭᱟ᱾ ᱦᱮᱸ, ᱦᱮᱞᱳ, ᱡᱚᱦᱟᱨ ᱜᱮ ᱜᱚᱢᱠᱮ᱾ ᱟᱵᱮᱱᱟᱜ ᱨᱤᱪᱟᱨᱡᱽ ᱪᱟᱵᱟᱣ ᱠᱟᱱᱟ, ᱛᱚ ᱫᱟᱭᱟ ᱠᱟᱛᱮ ᱟᱵᱮᱱ ᱛᱤᱦᱤᱧ ᱜᱮ ᱨᱤᱪᱟᱨᱡᱽ ᱛᱟᱵᱚᱱ ᱵᱮᱱ, ᱵᱟᱝᱠᱷᱟᱱ ᱠᱤᱱᱛᱩ ᱟᱵᱮᱱᱟᱜ ᱠᱚᱞ ᱵᱟᱝ ᱪᱟᱞᱟᱜᱼᱟ᱾ ᱛᱚ ᱴᱷᱤᱠ ᱜᱮᱭᱟ, ᱟᱯᱮ ᱯᱮ ᱧᱮᱞ ᱧᱟᱢ ᱠᱮᱫᱟ ᱡᱮ ᱱᱚᱰᱮ ᱠᱤᱱᱛᱩ ᱤᱧ ᱡᱟᱦᱟᱸᱧ ᱢᱮᱱ ᱞᱮᱫᱟ, ᱚᱱᱟ ᱠᱤᱱᱛᱩ ᱱᱚᱰᱮ ᱠᱤᱱᱛᱩ ᱟᱯᱞᱳᱰ ᱠᱟᱛᱮ ᱱᱚᱣᱟ ᱢᱤᱫᱴᱮᱱ ᱢᱚᱡᱽ ᱠᱷᱚᱡ ᱠᱟᱨᱴᱩᱱ ᱵᱷᱤᱰᱤᱭᱳ ᱨᱮ ᱠᱚᱱᱵᱷᱟᱨᱴ ᱠᱟᱱᱟ, ᱠᱟᱨᱴᱩᱱ ᱨᱮ ᱦᱩᱭ ᱠᱟᱱᱟ᱾ ᱱᱤᱛᱚᱜ ᱱᱚᱣᱟ ᱰᱟᱣᱩᱱᱞᱳᱰ ᱵᱟᱴᱚᱱ ᱨᱮᱧ ᱚᱛᱟᱭᱮᱫᱟ ᱟᱨ ᱱᱤᱭᱟᱹᱧ ᱰᱟᱣᱩᱱᱞᱳᱰ ᱮᱫᱟ᱾ ᱛᱚ ᱰᱟᱣᱩᱱᱞᱳᱰ ᱵᱟᱴᱚᱱ ᱨᱮ ᱡᱚᱠᱷᱚᱱᱤᱧ ᱚᱛᱟᱭᱮᱫᱟ, ᱛᱚᱠᱷᱚᱱ ᱠᱤᱱᱛᱩ ᱥᱟᱭᱤᱱ ᱟᱯ ᱯᱚᱯ ᱟᱯ ᱦᱤᱡᱩᱜ ᱠᱟᱱᱟ, ᱥᱮ ᱥᱟᱭᱤᱱ ᱟᱯ ᱚᱯᱥᱮᱱ ᱦᱤᱡᱩᱜ ᱠᱟᱱᱟ᱾ ᱪᱮᱫᱟᱜ? ᱠᱟᱨᱚᱱ ᱱᱚᱰᱮ ᱤᱧ ᱮᱠᱟᱣᱩᱱᱴ ᱵᱟᱹᱧ ᱵᱮᱱᱟᱣ ᱠᱟᱫᱟ, ᱥᱮ ᱠᱷᱮᱛᱨᱮ ᱱᱤᱭᱟᱹ ᱵᱷᱤᱰᱤᱭᱳ ᱤᱧ ᱫᱚ ᱵᱟᱹᱧ ᱰᱟᱣᱩᱱᱞᱳᱰ ᱫᱟᱲᱮᱭᱟᱜᱼᱟ᱾ ᱛᱟᱦᱞᱮ ᱤᱧᱟᱹᱜ ᱱᱤᱛᱚᱜ ᱡᱟᱦᱟᱸ ᱠᱟᱹᱢᱤ, ᱚᱱᱟ ᱫᱚ ᱦᱩᱭᱩᱜ ᱠᱟᱱᱟ ᱱᱚᱰᱮ ᱮᱠᱟᱣᱩᱱᱴ ᱵᱮᱱᱟᱣ᱾ ᱛᱚ ᱮᱠᱟᱣᱩᱱᱴ ᱵᱮᱱᱟᱣ ᱞᱟᱹᱜᱤᱫ ᱫᱚ ᱱᱤᱭᱟᱹ ᱥᱟᱭᱤᱱ ᱟᱯ ᱚᱯᱥᱮᱱ ᱨᱮᱧ ᱚᱛᱟᱭᱟ᱾ ᱛᱚ ᱥᱟᱭᱤᱱ ᱟᱯ ᱚᱯᱥᱮᱱ ᱨᱮ ᱡᱚᱠᱷᱚᱱᱤᱧ ᱚᱛᱟ ᱠᱮᱫᱟ, ᱛᱚᱠᱷᱚᱱ ᱠᱤᱱᱛᱩ ᱟᱵᱚ ᱴᱷᱮᱱ ᱱᱚᱝᱠᱟᱱᱟᱜ ᱢᱤᱫᱴᱮᱱ ᱯᱮᱡᱽ ᱦᱤᱡᱩᱜᱼᱟ, ᱡᱟᱦᱟᱸ ᱨᱮᱠᱚ ᱢᱮᱱᱫᱟ ᱠᱨᱤᱭᱮᱴ ᱮᱱ ᱮᱠᱟᱣᱩᱱᱴ᱾ ᱫᱤᱭᱮ ᱜᱩᱜᱚᱞ, ᱯᱷᱮᱥᱵᱩᱠ, ᱮᱯᱮᱞ, ᱚᱱᱠᱟ ᱠᱤᱪᱷᱩ ᱞᱳᱜᱳ ᱢᱮᱱᱟᱜ ᱠᱟᱫᱟ᱾ ᱥᱚᱵ ᱛᱷᱮᱠᱮ ᱥᱚᱨᱴᱠᱟᱴ ᱫᱚ ᱦᱩᱭᱩᱜ ᱠᱟᱱᱟ ᱜᱩᱜᱚᱞ ᱤᱭᱩᱡᱽ ᱠᱟᱛᱮ᱾ ᱛᱚ ᱥᱮ ᱠᱷᱮᱛᱨᱮ ᱟᱵᱚ ᱫᱚ ᱚᱱᱟ ᱜᱩᱜᱚᱞ ᱨᱮᱱᱟᱜ ᱡᱟᱦᱟᱸ ᱞᱳᱜᱳ, ᱚᱸᱰᱮ ᱵᱚᱱ ᱠᱞᱤᱠᱟ᱾ ᱞᱳᱜᱳ ᱨᱮ ᱠᱞᱤᱠ ᱥᱟᱶᱛᱮ ᱟᱵᱚᱣᱟᱜ ᱢᱳᱵᱟᱭᱤᱞ ᱯᱷᱳᱱ ᱨᱮ ᱥᱮ ᱞᱮᱯᱴᱚᱯ ᱨᱮ ᱡᱟᱦᱟᱸ ᱛᱤᱱᱟᱹᱜ ᱜᱮ ᱤᱢᱮᱞ ᱢᱮᱱᱟᱜ ᱠᱟᱫᱟ, ᱚᱱᱟ ᱤᱢᱮᱞ ᱦᱤᱡᱩᱜᱼᱟ᱾ ᱟᱨ ᱚᱱᱟ ᱤᱢᱮᱞ ᱵᱚᱱ ᱥᱤᱞᱮᱠᱴ ᱞᱮᱠᱷᱟᱱ ᱜᱮ ᱟᱵᱚ ᱠᱤᱱᱛᱩ ᱱᱚᱰᱮ ᱵᱚᱱ ᱞᱚᱜᱤᱱᱚᱜᱼᱟ, ᱥᱮ ᱱᱚᱰᱮ ᱟᱵᱚᱣᱟᱜ ᱮᱠᱟᱣᱩᱱᱴ ᱵᱮᱱᱟᱜᱼᱟ᱾ ᱟᱨ ᱚᱴᱳᱢᱮᱴᱤᱠ ᱟᱵᱚᱣᱟᱜ ᱡᱟᱦᱟᱸ ᱯᱨᱚᱡᱮᱠᱴ ᱡᱟᱦᱟᱸ ᱛᱟᱦᱮᱸ ᱠᱟᱱᱟ, ᱚᱱᱟ ᱠᱤᱱᱛᱩ ᱟᱵᱟᱨ ᱞᱳᱰᱤᱝ ᱨᱩᱣᱟᱹᱲᱚᱜᱼᱟ, ᱚᱱᱟ ᱵᱟᱝ ᱟᱫᱚᱜᱼᱟ, ᱞᱳᱰᱤᱝ ᱨᱩᱣᱟᱹᱲᱚᱜᱼᱟ᱾ ᱛᱟᱨᱯᱚᱨ ᱱᱚᱰᱮ ᱚᱴᱳᱢᱮᱴᱤᱠ ᱰᱟᱣᱩᱱᱞᱳᱰ ᱥᱴᱟᱨᱴᱚᱜᱼᱟ᱾ ᱡᱩᱫᱤ ᱚᱴᱳᱢᱮᱴᱤᱠ ᱰᱟᱣᱩᱱᱞᱳᱰ ᱵᱟᱝ ᱥᱴᱟᱨᱴ ᱞᱮᱱᱠᱷᱟᱱ, ᱥᱮ ᱠᱷᱮᱛᱨᱮ ᱱᱤᱭᱟᱹ ᱯᱮ ᱠᱞᱳᱡᱟ, ᱟᱨ ᱠᱞᱳᱡᱽ ᱠᱟᱛᱮ ᱟᱵᱟᱨ ᱱᱤᱭᱟᱹ ᱰᱟᱣᱩᱱᱞᱳᱰ ᱵᱟᱴᱚᱱ ᱨᱮ ᱯᱮ ᱚᱛᱟ ᱞᱮᱠᱷᱟᱱ ᱜᱮ ᱱᱚᱣᱟ ᱰᱟᱣᱩᱱᱞᱳᱰᱚᱜᱼᱟ᱾ ᱛᱚ ᱟᱵᱚ ᱵᱚᱱ ᱡᱟᱦᱟᱸ ᱵᱚᱱ ᱰᱟᱣᱩᱱᱞᱳᱰ ᱠᱮᱫᱟ, ᱚᱱᱟ ᱰᱟᱣᱩᱱᱞᱳᱰ ᱛᱮ ᱵᱚᱱ ᱪᱮᱠᱟ, ᱪᱮᱠᱟ ᱦᱩᱭ ᱠᱟᱱᱟ᱾ ᱦᱮᱸ, ᱦᱮᱞᱳ, ᱡᱚᱦᱟᱨ ᱜᱮ ᱜᱚᱢᱠᱮ᱾ ᱟᱵᱮᱱᱟᱜ ᱨᱤᱪᱟᱨᱡᱽ ᱪᱟᱵᱟᱣ ᱠᱟᱱᱟ, ᱛᱚ ᱫᱟᱭᱟ ᱠᱟᱛᱮ ᱟᱵᱮᱱ ᱛᱤᱦᱤᱧ ᱜᱮ ᱨᱤᱪᱟᱨᱡᱽ ᱛᱟᱵᱚᱱ ᱵᱮᱱ, ᱵᱟᱝᱠᱷᱟᱱ ᱠᱤᱱᱛᱩ ᱟᱵᱮᱱᱟᱜ ᱠᱚᱞ ᱵᱟᱝ ᱪᱟᱞᱟᱜᱼᱟ᱾ ᱛᱚ ᱟᱯᱮ ᱯᱮ ᱧᱮᱞ ᱧᱟᱢ ᱮᱫᱟ ᱡᱮ ᱛᱤᱱᱟᱹᱜ ᱢᱚᱡᱽ, ᱟᱹᱰᱤ ᱛᱟᱲᱟᱛᱟᱲᱤ ᱟᱵᱚ ᱢᱤᱫᱴᱮᱱ ᱠᱟᱨᱴᱩᱱ ᱵᱚᱱ ᱵᱮᱱᱟᱣ ᱠᱮᱫᱟ᱾ ᱛᱚ ᱱᱚᱣᱟ ᱫᱚ ᱢᱤᱫᱴᱮᱱ ᱠᱮᱨᱮᱠᱴᱟᱨᱟᱜ ᱵᱚᱱ ᱵᱮᱱᱟᱣ ᱠᱮᱫᱟ᱾ ᱱᱚᱝᱠᱟ ᱜᱮ ᱟᱵᱚ ᱢᱟᱞᱴᱤᱯᱮᱞ ᱠᱮᱨᱮᱠᱴᱟᱨ ᱥᱮ ᱟᱭᱢᱟ ᱠᱮᱨᱮᱠᱴᱟᱨ ᱱᱚᱝᱠᱟ ᱵᱚᱱ ᱵᱮᱱᱟᱣ ᱫᱟᱲᱮᱭᱟᱠᱚᱣᱟ ᱟᱨ ᱮᱰᱤᱴᱤᱝ ᱢᱟᱫᱽᱫᱷᱚᱢ ᱛᱮ ᱚᱱᱟ ᱵᱚᱱ ᱯᱷᱨᱮᱢ ᱵᱟᱭ ᱯᱷᱨᱮᱢ ᱵᱚᱱ ᱮᱰ ᱫᱟᱲᱮᱭᱟᱜᱼᱟ᱾ ᱛᱚ ᱱᱤᱭᱟᱹ ᱫᱚ ᱦᱩᱭᱱᱟ ᱟᱵᱚᱣᱟᱜ ᱯᱷᱟᱨᱥᱴ ᱯᱨᱚᱥᱮᱥ, ᱡᱮ ᱟᱵᱚ ᱱᱤᱡᱮᱨᱟᱜ ᱵᱷᱚᱭᱮᱥ ᱮᱢ ᱠᱟᱛᱮ ᱱᱤᱡᱮᱛᱮ ᱱᱚᱝᱠᱟ ᱢᱤᱫᱴᱟᱝ ᱠᱟᱨᱴᱩᱱ ᱵᱚᱱ ᱵᱮᱱᱟᱣ ᱫᱟᱲᱮᱭᱟᱠᱚᱣᱟ᱾ ᱢᱮᱱᱠᱷᱟᱱ ᱟᱭᱢᱟ ᱦᱚᱲ ᱯᱮ ᱢᱮᱱᱟ ᱡᱮ ᱤᱧ ᱫᱚ ᱱᱤᱡᱮᱨᱟᱜ ᱵᱷᱚᱭᱮᱥ ᱫᱚ ᱵᱟᱹᱧ ᱮᱢᱟ, ᱤᱧ ᱫᱚ ᱯᱩᱨᱟᱹᱴᱟ ᱜᱮ ᱤᱧ ᱫᱚ AI ᱛᱤᱧ ᱠᱚᱨᱟᱣᱟ ᱥᱮ AI voice ᱤᱧ ᱮᱢᱟ᱾ ᱛᱚ ᱚᱱᱟ ᱪᱮᱫ ᱞᱮᱠᱟ? ᱫᱮᱞᱟ, ᱚᱱᱟ ᱜᱮᱵᱚᱱ ᱧᱮᱞ ᱠᱟᱜ ᱜᱮ ᱟᱵᱚᱣᱟᱜ ᱱᱮᱠᱥᱴ ᱥᱴᱮᱯ᱾ ᱥᱳ ᱯᱷᱟᱨᱥᱴ ᱟᱵᱚ ChatGPT ᱨᱮᱵᱚᱱ ᱪᱟᱞᱟᱜᱼᱟ᱾ ᱟᱯᱮ ᱟᱯᱮᱭᱟᱜ ᱢᱳᱵᱟᱭᱤᱞ ᱯᱷᱳᱱ ᱨᱮ ᱡᱟᱦᱟᱸ ᱢᱮᱱᱟᱜ ᱟᱠᱟᱫ ChatGPT app, ᱚᱱᱟ ᱟᱯᱮ ᱯᱮ ᱤᱭᱩᱡᱽ ᱫᱟᱲᱮᱭᱟᱜᱼᱟ᱾ ᱢᱮᱱᱠᱷᱟᱱ ᱡᱮᱦᱮᱛᱩ ᱤᱧ ᱫᱚ ᱞᱮᱯᱴᱚᱯ ᱨᱤᱧ ᱠᱚᱨᱟᱣ ᱮᱫᱟ, ᱥᱮ ᱠᱷᱮᱛᱨᱮ ᱤᱧ ᱫᱚ ᱱᱚᱰᱮ ᱜᱩᱜᱚᱞ ᱨᱮ ᱥᱟᱨᱪ ᱠᱟᱛᱮ ChatGPT ᱨᱤᱧ ᱵᱚᱞᱚᱜ ᱠᱟᱱᱟ᱾ ᱟᱨ ᱱᱤᱭᱟᱹ ChatGPT ᱠᱷᱩᱞᱟᱹᱣ ᱠᱤᱫᱟᱹᱧ᱾ ᱮᱵᱟᱨ ᱱᱚᱰᱮ ChatGPT ᱱᱤᱛᱚᱜ ᱢᱤᱫᱴᱮᱱ ᱠᱟᱹᱢᱤᱧ ᱮᱢᱟᱭᱟ, ᱥᱮ ᱢᱤᱫᱴᱮᱱ ᱯᱨᱚᱢᱯᱴ ᱤᱧ ᱮᱢᱟᱭᱟ, ᱱᱤᱨᱫᱮᱥ ᱤᱧ ᱮᱢᱟᱭᱟ᱾ ᱪᱮᱫ? ᱱᱚᱰᱮ ᱤᱧ ᱞᱟᱹᱭ ᱠᱮᱫᱟ, "একটি ছোট্ট মেয়ে ও একজন ডাক্তার এর কথোপকথন তৈরি করে দাও, আমি সেটা নিয়ে কার্টুন ভিডিও বানাবো।" ᱳᱠᱮ, ᱛᱚ ᱱᱤᱭᱟᱹ ᱢᱤᱫᱴᱮᱱ ᱯᱨᱚᱢᱯᱴ ᱥᱮ ᱢᱤᱫᱴᱮᱱ ᱠᱟᱹᱢᱤ ChatGPT ᱤᱧ ᱮᱢᱟᱣᱟᱫᱮᱭᱟ᱾ ᱟᱨ ᱟᱯᱮ ᱯᱮ ᱧᱮᱞ ᱧᱟᱢ ᱮᱫᱟ ᱡᱮ ChatGPT ᱛᱤᱱᱟᱹᱜ ᱢᱚᱡᱽ ᱢᱤᱫᱴᱮᱱ ᱠᱚᱛᱷᱳᱯᱚᱠᱚᱛᱷᱚᱱ ᱥᱮ ᱠᱚᱱᱵᱷᱟᱨᱥᱮᱥᱚᱱ ᱩᱱᱤ ᱠᱤᱱᱛᱩᱭ ᱚᱞ ᱠᱮᱫᱟ᱾ ᱱᱚᱰᱮ ᱚᱞ ᱠᱮᱫᱟᱭ, ᱯᱩᱨᱟᱹ ᱯᱚᱭᱮᱱᱴ ᱴᱩ ᱯᱚᱭᱮᱱᱴ ᱮ ᱚᱞ ᱠᱮᱫᱟ᱾ ᱱᱤᱛᱚᱜ ᱟᱵᱚ ᱪᱮᱫ ᱵᱚᱱ ᱪᱤᱠᱟᱹᱭᱟ, ᱡᱮ ᱱᱚᱰᱮ ᱟᱵᱚ ᱵᱟᱨᱭᱟ ᱠᱮᱨᱮᱠᱴᱟᱨ ᱡᱮᱦᱮᱛᱩ ᱢᱮᱱᱟᱜ ᱠᱤᱱᱟ, ᱢᱤᱫ ᱫᱚ ᱦᱩᱭᱩᱜ ᱠᱟᱱᱟ ᱮᱠᱴᱟ ᱪᱷᱳᱴᱴᱚ ᱢᱮᱭᱮ ᱟᱨ ᱰᱟᱠᱛᱟᱨ᱾ ᱛᱚ ছোট্ট মেয়ে হচ্ছে টুনি, ᱟᱨ ᱰᱟᱠᱛᱟᱨ ᱫᱚ ᱰᱟᱠᱛᱟᱨ ᱠᱟᱠᱩ, ᱳᱠᱮ᱾ ᱮᱵᱟᱨ ᱱᱚᱜᱼᱚᱭ ᱪᱷᱳᱴᱳ ᱢᱮᱭᱮ ᱡᱟᱦᱟᱸᱭ ᱢᱮᱱᱟᱭ ᱠᱟᱫᱮ, ᱠᱟᱹᱴᱤᱡ ᱠᱩᱲᱤ ᱴᱩᱱᱤ, ᱩᱱᱤ ᱪᱮᱫ ᱮ ᱢᱮᱱᱫᱟ? ᱢᱮᱱᱫᱟᱭ, "ᱦᱮᱞᱳ, তুমি কি ডাক্তার নাকি ম্যাজিক ম্যান?" ᱢᱟᱱᱮ ᱢᱮᱱᱫᱟ, "ᱟᱢ ᱫᱚ ᱰᱟᱠᱛᱟᱨ ᱠᱟᱱᱟᱢ ᱥᱮ ᱢᱮᱡᱤᱠ ᱢᱮᱱ ᱠᱟᱱᱟᱢ?" ᱦᱮᱸ ᱥᱮ? ᱛᱚ ᱱᱚᱣᱟᱴᱟᱜ ᱡᱟᱦᱟᱸ ᱩᱱᱤ ᱞᱟᱹᱭᱮᱫ ᱠᱟᱱ, ᱱᱚᱣᱟᱴᱟᱜ ᱡᱟᱦᱟᱸ ᱠᱚᱛᱷᱳᱯᱚᱠᱚᱛᱷᱚᱱ ᱞᱟᱹᱭ ᱠᱮᱫ, ᱱᱚᱣᱟ ᱟᱵᱚ ᱵᱚᱱ ᱠᱚᱯᱤᱭᱟ᱾ ᱱᱤᱭᱟᱹ ᱵᱚᱱ ᱠᱚᱯᱤ, ᱱᱤᱭᱟᱹ ᱡᱟᱦᱟᱸ ᱞᱟᱹᱭ ᱦᱚᱪᱚᱭᱮᱫ ᱠᱟᱱ ᱩᱱᱤ ᱜᱤᱫᱽᱨᱟᱹ, ᱱᱤᱭᱟᱹ ᱵᱚᱱ ᱠᱚᱯᱤᱭ ᱛᱟᱭᱟ᱾ ᱠᱚᱯᱤ ᱠᱟᱛᱮ ᱟᱵᱚ ᱵᱚᱱ ᱪᱟᱞᱟᱜᱼᱟ ᱜᱩᱜᱚᱞ ᱠᱨᱳᱢ ᱨᱮ᱾ ᱟᱨ ᱜᱩᱜᱚᱞ ᱠᱨᱳᱢ ᱨᱮ ᱥᱮᱱ ᱠᱟᱛᱮ ᱵᱚᱱ ᱥᱟᱨᱪᱟ ᱫᱮᱥᱤ ᱵᱷᱳᱠᱟᱞ᱾ ᱫᱮᱥᱤ ᱵᱷᱳᱠᱟᱞ ᱥᱟᱨᱪ ᱠᱟᱛᱮ ᱵᱚᱱ ᱪᱟᱞᱟᱜᱼᱟ᱾ ᱛᱚ ᱫᱮᱥᱤ ᱵᱷᱳᱠᱟᱞ ᱥᱟᱨᱪ ᱠᱟᱛᱮ ᱯᱩᱭᱞᱩ ᱨᱮᱱᱟᱜ ᱡᱟᱦᱟᱸ ᱳᱭᱮᱵᱥᱟᱭᱤᱴ, ᱚᱸᱰᱮ ᱵᱚᱱ ᱠᱞᱤᱠᱟ, ᱟᱨ ᱠᱞᱤᱠ ᱥᱟᱶᱛᱮ ᱟᱵᱚ ᱫᱮᱥᱤ ᱵᱷᱳᱠᱟᱞ ᱨᱮᱱᱟᱜ ᱡᱟᱦᱟᱸ ᱳᱭᱮᱵᱥᱟᱭᱤᱴ, ᱚᱸᱰᱮ ᱵᱚᱱ ᱵᱚᱞᱚᱜᱼᱟ᱾ ᱳᱭᱮᱵᱥᱟᱭᱤᱴ ᱨᱮ ᱦᱮᱡ ᱯᱚᱨᱮ ᱟᱵᱚ ᱱᱚᱰᱮ ᱢᱤᱫᱴᱮᱱ ᱚᱯᱥᱮᱱ ᱵᱚᱱ ᱧᱮᱞ ᱧᱟᱢᱟ, ᱡᱟᱦᱟᱸ ᱫᱚ ᱦᱩᱭᱩᱜ ᱠᱟᱱᱟ ᱜᱮᱴ ᱥᱴᱟᱨᱴᱮᱰ ᱯᱷᱚᱨ ᱯᱷᱨᱤ, ᱚᱸᱰᱮ ᱵᱚᱱ ᱠᱞᱤᱠᱟ᱾ ᱚᱸᱰᱮ ᱠᱞᱤᱠ ᱛᱟᱭᱚᱢ ᱟᱵᱚ ᱴᱷᱮᱱ ᱢᱤᱫᱴᱮᱱ ᱞᱚᱜᱤᱱ ᱯᱮᱡᱽ ᱦᱤᱡᱩᱜᱼᱟ ᱥᱮ welcome screen ᱦᱤᱡᱩᱜᱼᱟ, ᱡᱟᱦᱟᱸ ᱨᱮ ᱟᱵᱚ ᱪᱮᱫ ᱵᱚᱱ ᱪᱤᱠᱟᱹᱭᱟ ᱡᱮ ᱟᱵᱚᱣᱟᱜ ᱜᱩᱜᱚᱞ ᱟᱭᱰᱤ ᱤᱭᱩᱡᱽ ᱠᱟᱛᱮ ᱥᱮ ᱡᱤᱢᱮᱞ ᱤᱭᱩᱡᱽ ᱠᱟᱛᱮ ᱚᱸᱰᱮ ᱵᱚᱱ ᱞᱚᱜᱤᱱᱟ ᱥᱮ ᱮᱠᱟᱣᱩᱱᱴ ᱵᱚᱱ ᱵᱮᱱᱟᱣᱟ᱾ ᱛᱚ ᱥᱮ ᱠᱷᱮᱛᱨᱮ ᱱᱤᱭᱟᱹ ᱠᱚᱱᱴᱤᱱᱤᱭᱩ ᱣᱤᱛᱷ ᱜᱩᱜᱚᱞ ᱨᱮ ᱚᱛᱟ ᱠᱟᱛᱮ ᱤᱧ ᱠᱤᱱᱛᱩ ᱤᱧ ᱮᱠᱟᱣᱩᱱᱴ ᱤᱧ ᱵᱮᱱᱟᱣ ᱠᱮᱫᱟ ᱟᱨ ᱞᱚᱜᱤᱱ ᱮᱱᱟ᱾ ᱞᱚᱜᱤᱱ ᱥᱟᱶᱛᱮ ᱠᱤᱱᱛᱩ ᱱᱤᱛᱚᱜ ᱯᱩᱨᱟᱹ ᱰᱮᱥᱵᱳᱨᱰ ᱥᱮ ᱯᱩᱨᱟᱹ ᱯᱮᱡᱽ ᱠᱤᱱᱛᱩ ᱠᱷᱩᱞᱟᱹᱣ ᱮᱱᱟ, ᱡᱟᱦᱟᱸ ᱫᱚ ᱫᱮᱥᱤ ᱵᱷᱳᱠᱟᱞ ᱨᱮᱱᱟᱜ ᱠᱟᱱᱟ᱾ ᱱᱤᱛᱚᱜ ᱱᱚᱰᱮ ᱠᱤᱪᱷᱩ ᱚᱯᱥᱮᱱ ᱦᱮᱡ ᱠᱟᱱᱟ᱾ ᱪᱮᱫ ᱦᱮᱡ ᱠᱟᱱᱟ? ᱢᱮᱱᱫᱚ ᱠᱩ ᱥᱞᱮᱴ ᱵᱷᱚᱭᱮᱥ᱾ ᱛᱚ ᱥᱞᱮᱴ ᱵᱷᱚᱭᱮᱥ ᱨᱮ ᱟᱯᱮ ᱯᱮ ᱧᱮᱞ ᱧᱟᱢ ᱮᱫᱟ ᱡᱮ ᱯᱮᱭᱟ ᱵᱚᱠᱥ ᱢᱮᱱᱟᱜ ᱠᱟᱫᱟ, ᱞᱮᱝᱜᱩᱭᱮᱡᱽ, ᱡᱮᱱᱰᱟᱨ ᱥᱮ ᱠᱮᱴᱟᱜᱚᱨᱤ ᱡᱟᱦᱟᱸ ᱠᱚ ᱢᱮᱱᱮᱫ ᱠᱟᱱ᱾ ᱛᱚ ᱱᱚᱰᱮ ᱡᱟᱦᱟᱸ ᱞᱮᱝᱜᱩᱭᱮᱡᱽ ᱢᱮᱱᱟᱜ ᱠᱟᱫᱟ, ᱞᱮᱝᱜᱩᱭᱮᱡᱽ ᱵᱚᱱ ᱪᱮᱧᱡᱟ, ᱠᱟᱨᱚᱱ ᱱᱚᱰᱮ ᱦᱤᱱᱫᱤ ᱢᱮᱱᱟᱜ ᱠᱟᱫᱟ ᱟᱨ ᱟᱵᱚ ᱵᱟᱝᱞᱟ ᱛᱮ ᱠᱟᱨᱴᱩᱱ ᱵᱚᱱ ᱵᱮᱱᱟᱣ ᱦᱚᱪᱚᱭᱮᱫᱟ᱾ ᱛᱚ ᱱᱚᱰᱮ ᱟᱵᱚ ᱪᱮᱧᱡᱽ ᱟᱵᱚᱱ, ᱥᱮ ᱠᱷᱮᱛᱨᱮ ᱟᱵᱚ ᱱᱚᱰᱮ ᱠᱞᱤᱠ ᱠᱟᱛᱮ ᱱᱚᱰᱮ ᱠᱷᱚᱱ ᱵᱮᱝᱜᱚᱞᱤ ᱵᱚᱱ ᱥᱤᱞᱮᱠᱴᱟ᱾ ᱫᱮᱱ ᱟᱵᱚ ᱪᱮᱫ ᱵᱚᱱ ᱪᱤᱠᱟᱹᱭᱟ, ᱱᱚᱰᱮ ᱠᱷᱚᱱ ᱡᱮᱱᱰᱟᱨ ᱵᱚᱱ ᱥᱤᱞᱮᱠᱴᱟ᱾ ᱡᱮᱱᱰᱟᱨ ᱨᱮ ᱢᱮᱞ ᱯᱷᱤᱢᱮᱞ ᱵᱚᱱ ᱵᱟᱪᱷᱟᱣ ᱠᱚᱣᱟ᱾ ᱛᱚ ᱟᱵᱚᱣᱟᱜ ᱡᱟᱦᱟᱸᱭ ᱠᱮᱨᱮᱠᱴᱟᱨ ᱢᱮᱱᱟᱭ ᱠᱮᱫᱮ, ᱠᱟᱹᱴᱤᱡ ᱠᱩᱲᱤ ᱠᱟᱱᱟᱭ, ᱜᱟᱨᱞᱥ ᱠᱟᱱᱟᱭ, ᱦᱮᱸ, ᱥᱮ ᱠᱷᱮᱛᱨᱮ ᱟᱵᱚ ᱫᱚ ᱜᱟᱨᱞᱥ, ᱟᱭ ᱢᱤᱱ, ᱟᱵᱚ ᱫᱚ ᱱᱚᱰᱮ ᱫᱚ ᱡᱮᱱᱰᱟᱨ ᱨᱮᱫᱚ ᱯᱷᱤᱢᱮᱞ ᱵᱚᱱ ᱵᱟᱪᱷᱟᱣᱟ᱾ ᱡᱚᱠᱷᱚᱱ ᱜᱮ ᱯᱷᱤᱢᱮᱞ ᱵᱚᱱ ᱵᱟᱪᱷᱟᱣ ᱠᱮᱫᱟ, ᱱᱤᱛᱚᱜ ᱟᱵᱚ ᱪᱮᱫ ᱵᱚᱱ ᱪᱤᱠᱟᱹᱭᱟ ᱡᱮ ᱱᱤᱛᱚᱜ ᱫᱚ ᱱᱚᱣᱟ ᱠᱮᱴᱟᱜᱚᱨᱤ ᱫᱚ ᱵᱟᱝᱵᱚᱱ ᱪᱤᱠᱟᱹᱭᱟ, ᱚᱱᱟᱛᱮ ᱠᱮᱴᱟᱜᱚᱨᱤ ᱫᱚ ᱚᱞ ᱜᱮ ᱛᱟᱦᱮᱸ ᱦᱚᱪᱚ ᱜᱮ᱾ ᱴᱷᱤᱠ ᱜᱮᱭᱟ, ᱚᱞ ᱜᱮ ᱛᱟᱦᱮᱸ ᱦᱚᱪᱚ ᱜᱮ᱾ ᱵᱟᱝᱠᱷᱟᱱ ᱚᱞ ᱵᱟᱝ ᱛᱟᱦᱮᱸ ᱨᱮᱦᱚᱸ ᱟᱯᱮ ᱠᱤᱱᱛᱩ ᱱᱚᱸᱰᱮ ᱠᱷᱚᱱ ᱠᱟᱨᱴᱩᱱ ᱮᱱᱤᱢᱮᱥᱚᱱ ᱯᱮ ᱵᱟᱪᱷᱟᱣ᱾ ᱫᱤᱭᱮ ᱟᱵᱚ ᱯᱷᱮᱰ ᱨᱮ ᱠᱤᱪᱷᱩ ᱵᱷᱚᱭᱮᱥ ᱵᱚᱱ ᱧᱮᱞ ᱧᱟᱢ ᱮᱫᱟ, ᱚᱱᱟ ᱠᱚ ᱵᱷᱚᱭᱮᱥ ᱟᱵᱚ ᱵᱚᱱ ᱵᱟᱪᱷᱟᱣᱟ᱾ ᱛᱚ ᱟᱯᱮ ᱛᱮᱯᱮ ᱪᱮᱠᱟ ᱡᱮ ᱟᱯᱮ ᱚᱠᱟᱴᱟᱜ ᱟᱲᱟᱝ ᱟᱹᱰᱤ ᱟᱸᱴ ᱯᱮ ᱠᱩᱥᱤᱭᱟᱜ ᱠᱟᱱᱟ᱾ ᱱᱚᱸᱰᱮ ᱠᱤᱪᱷᱩ ᱟᱲᱟᱝ ᱢᱮᱱᱟᱜ ᱠᱟᱫᱟ, ᱡᱮᱢᱚᱱ ᱤᱥᱛᱤᱠᱟᱣᱟᱜ ᱢᱮᱱᱟᱜ ᱠᱟᱫᱟ, ᱟᱵᱷᱤᱱᱤᱭᱟᱜ ᱢᱮᱱᱟᱜ ᱠᱟᱫᱟ, ᱠᱤᱪᱷᱩ ᱟᱲᱟᱝ ᱢᱮᱱᱟᱜ ᱠᱟᱫᱟ, ᱠᱤᱪᱷᱩ ᱠᱩᱲᱤᱭᱟᱜ, AI ᱠᱩᱲᱤᱭᱟᱜ᱾ ᱛᱚ ᱚᱱᱟ ᱠᱚ ᱟᱲᱟᱝ ᱟᱯᱮ ᱵᱟᱪᱷᱟᱣ ᱯᱮ᱾ ᱤᱧ ᱫᱚ ᱱᱤᱭᱟᱹᱴᱟᱜ ᱤᱧ ᱵᱟᱪᱷᱟᱣ ᱠᱮᱫᱟ᱾ ᱡᱟᱦᱟᱸ ᱢᱩᱪᱟᱹᱫ ᱨᱮᱱᱟᱜ ᱡᱟᱦᱟᱸ ᱟᱲᱟᱝ ᱢᱮᱱᱟᱜ ᱠᱟᱫᱟ ᱥᱮ, ᱱᱤᱭᱟᱹᱧ ᱵᱟᱪᱷᱟᱣ ᱠᱮᱫᱟ᱾ ᱛᱚ ᱱᱤᱭᱟᱹᱧ ᱵᱟᱪᱷᱟᱣ ᱠᱮᱫ ᱠᱷᱟᱡ ᱱᱤᱛᱚᱜ ᱢᱤᱫᱴᱮᱱ ᱵᱚᱠᱥ ᱦᱮᱡ ᱠᱟᱱᱟ᱾ ᱚᱱᱟ ᱵᱚᱠᱥ ᱨᱮ ᱪᱮᱫ ᱤᱧ ᱪᱤᱠᱟᱹᱭᱟ? ᱚᱱᱟ ᱵᱚᱠᱥ ᱨᱮᱫᱚ ᱩᱱᱤ ᱴᱩᱱᱤᱭᱟᱜ ᱡᱟᱦᱟᱸ ᱨᱚᱲ ᱟᱠᱟᱱ ᱡᱟᱦᱟᱸ ᱠᱟᱛᱷᱟ ᱠᱚ, ᱚᱱᱟ ᱱᱚᱰᱮᱧ ᱯᱮᱥᱴᱟ ᱥᱮᱧ ᱵᱟᱹᱭᱥᱟᱹᱣᱟ᱾ ᱵᱟᱹᱭᱥᱟᱹᱣ ᱠᱟᱛᱮ ᱱᱤᱭᱟᱹ ᱡᱮᱱᱟᱨᱮᱴ ᱨᱤᱧ ᱚᱛᱟᱭᱟ᱾ ᱡᱚᱠᱷᱚᱱ ᱜᱮ ᱡᱮᱱᱟᱨᱮᱴ ᱨᱤᱧ ᱚᱛᱟᱭᱟ, ᱡᱮᱱᱟᱨᱮᱴ ᱨᱮ ᱚᱛᱟ ᱥᱟᱶᱛᱮ ᱠᱤᱱᱛᱩ ᱚᱱᱟ ᱟᱲᱟᱝ ᱵᱮᱱᱟᱜᱼᱟ᱾ ᱟᱨ ᱟᱯᱮ ᱯᱮ ᱧᱮᱞ ᱧᱟᱢ ᱫᱟ ᱵᱮᱱᱟᱣ ᱮᱱᱟ ᱚᱞᱨᱮᱰᱤ᱾ ᱛᱚ ᱡᱟᱦᱟᱸ ᱵᱮᱱᱟᱣ ᱠᱟᱱᱟ ᱚᱱᱟ ᱵᱚᱱ ᱰᱟᱣᱩᱱᱞᱳᱰᱟ ᱱᱚᱣᱟ ᱰᱟᱣᱩᱱᱞᱳᱰ ᱵᱟᱴᱚᱱ ᱨᱮ ᱠᱞᱤᱠ ᱠᱟᱛᱮ᱾ ᱛᱚ ᱱᱤᱭᱟᱹ ᱰᱟᱣᱩᱱᱞᱳᱰ ᱮᱱᱟ᱾ ᱛᱟᱦᱞᱮ ᱢᱤᱫᱴᱮᱱ ᱵᱷᱚᱭᱮᱥ ᱟᱵᱚᱣᱟᱜ ᱫᱚ ᱠᱚᱢᱯᱞᱤᱴ ᱮᱱᱟ, ᱥᱮ ᱢᱤᱫᱴᱮᱱ ᱟᱲᱟᱝ ᱫᱚ ᱠᱚᱢᱯᱞᱤᱴ ᱮᱱᱟ, ᱢᱤᱫᱴᱮᱱ ᱠᱚᱛᱷᱳᱯᱚᱠᱚᱛᱷᱚᱱ ᱠᱚᱢᱯᱞᱤᱴ ᱮᱱᱟ᱾ ᱱᱤᱛᱚᱜ ᱱᱮᱠᱥᱴ ᱫᱚ ᱦᱩᱭᱩᱜ ᱠᱟᱱᱟ ᱰᱟᱠᱛᱟᱨ ᱵᱟᱹᱵᱩᱣᱟᱜ᱾ ᱛᱚ ᱟᱵᱟᱨ ᱵᱚᱱ ᱪᱟᱞᱟᱜᱼᱟ ᱪᱮᱴᱡᱤᱯᱤᱴᱤ ᱨᱮ᱾ ᱟᱨ ᱪᱮᱴᱡᱤᱯᱤᱴᱤ ᱨᱮ ᱥᱮᱱ ᱠᱟᱛᱮ ᱱᱤᱛᱚᱜ ᱰᱟᱠᱛᱟᱨ ᱵᱟᱹᱵᱩ ᱡᱟᱦᱟᱸᱭ ᱢᱮᱱᱮᱫ ᱠᱟᱱ ᱡᱮ, "আমি ডাক্তার টুনি, কিন্তু অসুস্থতা ঠিক করে দেওয়া তো একজন ম্যাজিকই, তাই না?" ᱛᱚ ᱱᱚᱜᱼᱚᱭ ᱡᱮ ᱞᱟᱹᱭᱮᱫ ᱠᱟᱱ ᱰᱟᱠᱛᱟᱨ ᱵᱟᱹᱵᱩ ᱡᱟᱦᱟᱸ ᱨᱚᱲ ᱠᱮᱫ, ᱱᱚᱣᱟ ᱠᱚᱛᱷᱳᱯᱚᱠᱚᱛᱷᱚᱱ ᱟᱵᱚ ᱵᱚᱱ ᱠᱚᱯᱤᱭᱟ᱾ ᱟᱨ ᱠᱚᱯᱤ ᱠᱟᱛᱮ ᱟᱵᱟᱨ ᱫᱮᱥᱤ ᱵᱷᱳᱠᱟᱞ ᱨᱮᱵᱚᱱ ᱪᱟᱞᱟᱜᱼᱟ᱾ ᱫᱮ ᱥᱮᱱ ᱠᱟᱛᱮ ᱱᱤᱛᱚᱜ ᱫᱚ ᱪᱮᱫ ᱵᱚᱱ ᱪᱤᱠᱟᱹᱭᱟ ᱡᱮ ᱱᱤᱛᱚᱜ ᱫᱚ ᱟᱵᱚ ᱱᱤᱭᱟᱹ ᱪᱮᱧᱡᱽ ᱵᱷᱚᱭᱮᱥ ᱨᱮᱵᱚᱱ ᱚᱛᱟᱭᱟ᱾ ᱪᱮᱧᱡᱽ ᱵᱷᱚᱭᱮᱥ ᱨᱮ ᱚᱛᱟ ᱛᱟᱭᱚᱢ ᱱᱤᱛᱚᱜ ᱟᱵᱚ ᱪᱮᱫ ᱵᱚᱱ ᱪᱤᱠᱟᱹᱭᱟ ᱡᱮ ᱱᱚᱸᱰᱮ ᱠᱷᱚᱡ ᱟᱵᱚ ᱵᱮᱝᱜᱚᱞᱤ ᱫᱚ ᱛᱟᱦᱮᱸ ᱦᱚᱪᱚ ᱜᱮ, ᱢᱮᱱᱠᱷᱟᱱ ᱡᱮᱱᱰᱟᱨ ᱨᱮᱫᱚ ᱡᱮᱦᱮᱛᱩ ᱯᱷᱤᱢᱮᱞ ᱛᱟᱦᱮᱸ ᱠᱟᱱᱟ ᱥᱮ, ᱚᱱᱟ ᱵᱚᱱ ᱪᱮᱧᱡᱽ ᱠᱟᱛᱮ ᱵᱚᱱ ᱢᱮᱞ ᱜᱚᱫ ᱠᱟᱜᱼᱟ᱾ ᱛᱚ ᱢᱮᱞ ᱨᱮᱵᱚᱱ ᱚᱛᱟᱭᱟ, ᱡᱮᱦᱮᱛᱩ ᱟᱵᱚᱨᱮᱱ ᱰᱟᱠᱛᱟᱨ ᱫᱚ ᱠᱚᱲᱟ ᱰᱟᱠᱛᱟᱨ ᱠᱟᱱᱟᱭ, ᱛᱚ ᱢᱮᱞ ᱨᱮᱵᱚᱱ ᱚᱛᱟᱭᱟ᱾ ᱛᱚ ᱢᱮᱞ ᱨᱮ ᱡᱚᱠᱷᱚᱱ ᱵᱚᱱ ᱚᱛᱟᱭᱟ, ᱥᱮ ᱠᱷᱮᱛᱨᱮ ᱱᱚᱸᱰᱮ ᱢᱮᱞᱟᱜ ᱠᱤᱪᱷᱩ ᱵᱷᱚᱭᱮᱥ ᱦᱤᱡᱩᱜᱼᱟ, ᱚᱱᱟ ᱢᱮᱞᱟᱜ ᱵᱷᱚᱭᱮᱥ ᱵᱚᱱ ᱵᱟᱪᱷᱟᱣᱟ᱾ ᱛᱚ ᱤᱧ ᱫᱚ ᱱᱤᱭᱟᱹᱴᱟᱜ ᱤᱧ ᱵᱟᱪᱷᱟᱣ ᱠᱮᱫᱟ᱾ ᱵᱟᱪᱷᱟᱣ ᱠᱮᱫ ᱠᱷᱟᱡ ᱤᱧ ᱱᱤᱛᱚᱜ ᱫᱚ ᱟᱵᱟᱨ ᱵᱚᱠᱥ ᱦᱮᱡ ᱠᱟᱱᱟ᱾ ᱚᱱᱟ ᱵᱚᱠᱥ ᱨᱮᱫᱚ ᱱᱤᱛᱚᱜ ᱫᱚ ᱪᱮᱫ ᱤᱧ ᱪᱤᱠᱟᱹᱭᱟ, ᱰᱟᱠᱛᱟᱨ ᱵᱟᱹᱵᱩᱣᱟᱜ ᱠᱚᱛᱷᱳᱯᱚᱠᱚᱛᱷᱚᱱ, ᱢᱟᱱᱮ ᱩᱱᱤᱭᱟᱜ ᱡᱟᱦᱟᱸ ᱨᱚᱲ ᱟᱠᱟᱫ, ᱚᱱᱟ ᱚᱸᱰᱮ ᱵᱚᱱ ᱯᱮᱥᱴᱟ᱾ ᱯᱮᱥᱴ ᱞᱮᱠᱷᱟᱱ ᱜᱮ ᱱᱤᱛᱚᱜ ᱟᱵᱟᱨ ᱡᱮᱱᱟᱨᱮᱴ ᱚᱯᱥᱮᱱ ᱨᱮᱵᱚᱱ ᱚᱛᱟᱭᱟ᱾ ᱡᱚᱠᱷᱚᱱ ᱜᱮ ᱡᱮᱱᱟᱨᱮᱴ ᱚᱯᱥᱮᱱ ᱨᱮᱵᱚᱱ ᱚᱛᱟᱭᱟ, ᱚᱛᱟ ᱥᱟᱶᱛᱮ ᱱᱤᱛᱚᱜ ᱚᱱᱟ ᱦᱚᱸ ᱠᱤᱱᱛᱩ ᱠᱚᱛᱷᱚᱯᱚᱠᱚᱛᱷᱚᱱ ᱦᱚᱸ ᱪᱤᱠᱟᱹᱜᱼᱟ ᱡᱮ ᱚᱱᱟ ᱦᱚᱸ ᱵᱷᱚᱭᱮᱥ ᱨᱮ ᱠᱚᱱᱵᱷᱟᱨᱴᱚᱜᱼᱟ᱾ ᱵᱷᱚᱭᱮᱥ ᱨᱮ ᱠᱚᱱᱵᱷᱟᱨᱴ ᱮᱱᱟ, ᱱᱤᱛ ᱫᱚ ᱱᱤᱭᱟᱹ ᱵᱚᱱ ᱰᱟᱣᱩᱱᱞᱳᱰᱟ᱾ ᱥᱳ ᱟᱵᱚᱣᱟᱜ ᱵᱟᱨᱭᱟ ᱡᱟᱦᱟᱸ ᱯᱨᱚᱥᱮᱥ, ᱚᱱᱟ ᱫᱚ ᱠᱚᱢᱯᱞᱤᱴ ᱮᱱᱟ, ᱢᱟᱱᱮ ᱵᱟᱨᱭᱟ ᱵᱷᱚᱭᱮᱥ ᱵᱚᱱ ᱧᱟᱢ ᱠᱮᱫᱟ, ᱢᱤᱫ ᱫᱚ ᱦᱩᱭᱩᱜ ᱠᱟᱱᱟ ᱴᱩᱱᱤᱭᱟᱜ ᱟᱨ ᱢᱤᱫ ᱫᱚ ᱰᱟᱠᱛᱟᱨ ᱵᱟᱹᱵᱩᱣᱟᱜ᱾ ᱱᱤᱛᱚᱜ ᱟᱵᱚ ᱵᱚᱱ ᱪᱟᱞᱟᱜᱼᱟ ᱟᱵᱚᱣᱟᱜ ᱠᱟᱨᱴᱩᱱ ᱵᱮᱱᱟᱣ ᱡᱟᱦᱟᱸ ᱣᱮᱵᱥᱟᱭᱤᱴ ᱮᱰᱳᱵᱤ ᱮᱱᱤᱢᱮᱴ, ᱚᱸᱰᱮ ᱵᱚᱱ ᱪᱟᱞᱟᱜᱼᱟ᱾ ᱥᱮᱱ ᱠᱟᱛᱮ ᱪᱮᱫ ᱵᱚᱱ ᱪᱤᱠᱟᱹᱭᱟ? ᱥᱮᱱ ᱠᱟᱛᱮ ᱱᱩᱜᱼᱩᱭ ᱡᱮ ᱠᱚᱲᱟ ᱢᱮᱱᱟᱭ ᱠᱟᱫᱮ, ᱟᱵᱚᱣᱟᱜ ᱡᱟᱦᱟᱸ ᱯᱷᱟᱥᱴ ᱵᱚᱱ ᱵᱮᱱᱟᱣ ᱞᱮᱫ, ᱱᱩᱭ ᱠᱚᱲᱟ ᱫᱚᱵᱚᱱ ᱯᱟᱞᱴᱟᱣᱮᱭᱟ ᱟᱨ ᱵᱮᱠᱜᱨᱟᱣᱩᱱᱰ ᱦᱚᱸᱵᱚᱱ ᱯᱟᱞᱴᱟᱣᱟ᱾ ᱥᱮ ᱠᱷᱮᱛᱨᱮ ᱟᱵᱚ ᱯᱨᱚᱛᱷᱚᱢ ᱪᱮᱫ ᱵᱚᱱ ᱪᱤᱠᱟᱹᱭᱟ? ᱡᱮ ᱟᱵᱚ ᱫᱚ ᱯᱨᱚᱛᱷᱚᱢ ᱨᱮ ᱟᱵᱚ ᱫᱚ ᱠᱮᱨᱮᱠᱴᱟᱨ ᱵᱚᱱ ᱯᱟᱞᱴᱟᱣᱮᱭᱟ᱾ ᱢᱟᱱᱮ ᱱᱩᱭ ᱠᱚᱲᱟ ᱵᱚᱱ ᱠᱞᱤᱠᱟ ᱱᱩᱭ ᱵᱚᱦᱚᱜ ᱨᱮ, ᱟᱨ ᱠᱞᱤᱠ ᱠᱟᱛᱮ ᱱᱚᱸᱰᱮ ᱠᱷᱚᱱ ᱠᱮᱨᱮᱠᱴᱟᱨ ᱵᱚᱱ ᱵᱟᱪᱷᱟᱣ ᱠᱚᱣᱟ᱾ ᱥᱮ ᱠᱷᱮᱛᱨᱮ ᱟᱵᱚᱨᱮᱱ ᱯᱷᱟᱥᱴ ᱠᱮᱨᱮᱠᱴᱟᱨ ᱫᱚ ᱚᱠᱚᱭ ᱠᱟᱱᱟ? ᱟᱵᱚᱨᱮᱱ ᱯᱷᱟᱥᱴ ᱠᱮᱨᱮᱠᱴᱟᱨ ᱫᱚ ᱦᱩᱭᱩᱜ ᱠᱟᱱᱟ ᱢᱤᱫᱴᱮᱱ ᱠᱩᱲᱤ ᱜᱤᱫᱽᱨᱟᱹ᱾ ᱛᱚ ᱟᱵᱚ ᱫᱚ ᱱᱚᱸᱰᱮ ᱠᱷᱚᱡ ᱫᱚ ᱢᱤᱫᱴᱟᱝ ᱠᱩᱲᱤ ᱵᱚᱱ ᱵᱟᱪᱷᱟᱣᱮᱭᱟ᱾ ᱛᱚ ᱤᱧ ᱫᱚ ᱠᱩᱲᱤᱧ ᱵᱟᱪᱷᱟᱣ ᱠᱮᱫᱮᱭᱟ᱾ ᱛᱚ ᱠᱩᱲᱤᱧ ᱵᱟᱪᱷᱟᱣ ᱠᱮᱫᱮᱭᱟ, ᱛᱚ ᱱᱤᱛᱚᱜ ᱱᱩᱭ ᱪᱮᱫ ᱵᱚᱱ ᱪᱤᱠᱟᱹᱭᱟ? ᱡᱮ ᱱᱩᱭ ᱫᱚ ᱯᱟᱨᱠ ᱨᱮᱫᱚ ᱵᱟᱹᱱᱩᱭ, ᱱᱩᱭ ᱫᱚ ᱦᱚᱥᱯᱤᱴᱟᱞ ᱨᱮ ᱢᱮᱱᱟᱭ ᱠᱟᱫᱮᱭᱟ᱾ ᱛᱚ ᱦᱚᱥᱯᱤᱴᱟᱞ ᱨᱮ ᱢᱮᱱᱟᱭᱟ, ᱥᱮ ᱠᱷᱮᱛᱨᱮ ᱟᱵᱚ ᱪᱮᱫ ᱵᱚᱱ ᱪᱤᱠᱟᱹᱭᱟ? ᱡᱮ ᱵᱮᱠᱜᱨᱟᱣᱩᱱᱰ ᱵᱚᱱ ᱪᱮᱧᱡᱟ᱾ ᱛᱚ ᱵᱮᱠᱜᱨᱟᱣᱩᱱᱰ ᱮ ᱚᱛᱟ ᱠᱮᱫᱟ᱾ ᱟᱨ ᱵᱮᱠᱜᱨᱟᱣᱩᱱᱰ ᱮ ᱚᱛᱟ ᱠᱟᱛᱮ ᱱᱚᱸᱰᱮ ᱠᱷᱚᱱ ᱦᱚᱥᱯᱤᱴᱟᱞ ᱨᱮᱱᱟᱜ ᱢᱤᱫᱴᱮᱱ ᱵᱮᱠᱜᱨᱟᱣᱩᱱᱰ ᱥᱮ ᱢᱤᱫᱴᱮᱱ ᱪᱮᱢᱵᱟᱨ ᱨᱮᱱᱟᱜ ᱢᱤᱫᱴᱮᱱ ᱵᱮᱠᱜᱨᱟᱣᱩᱱᱰ ᱵᱚᱱ ᱵᱟᱪᱷᱟᱣᱟ᱾ ᱛᱚ ᱤᱧ ᱫᱚ ᱱᱤᱭᱟᱹᱴᱟᱜ ᱵᱮᱠᱜᱨᱟᱣᱩᱱᱰ ᱤᱧ ᱵᱟᱪᱷᱟᱣ ᱠᱮᱫᱟ, ᱡᱟᱛᱮ ᱢᱤᱫᱴᱮᱱ ᱢᱟᱱᱮ ᱢᱟᱱᱟᱜ ᱢᱟ᱾ ᱛᱚ ᱱᱤᱭᱟᱹᱧ ᱵᱟᱪᱷᱟᱣ ᱠᱮᱫᱟ᱾ ᱱᱤᱛᱚᱜ ᱵᱟᱪᱷᱟᱣ ᱠᱤᱫᱟᱹᱧ, ᱱᱤᱛᱚᱜ ᱱᱩᱭ ᱠᱩᱲᱤ ᱨᱚᱲ ᱦᱚᱪᱚᱭᱮᱭᱟᱹᱧ, ᱢᱮᱱᱠᱷᱟᱱ ᱚᱱᱮ ᱡᱮᱧ ᱞᱟᱹᱭ ᱠᱮᱫ, ᱤᱧ ᱫᱚ ᱱᱤᱡᱮᱨᱟᱜ ᱵᱷᱚᱭᱮᱥ ᱫᱚ ᱵᱟᱹᱧ ᱮᱢᱟ᱾ ᱛᱟᱦᱞᱮ ᱦᱟᱱᱮ ᱡᱮ ᱫᱮᱥᱤ ᱵᱷᱳᱠᱟᱞ ᱠᱚ ᱡᱟᱦᱟᱸ ᱵᱷᱚᱭᱮᱥ ᱵᱚᱱ ᱵᱮᱱᱟᱣ ᱠᱟᱛᱮ ᱵᱚᱱ ᱰᱟᱣᱩᱱᱞᱳᱰ ᱠᱟᱜ, ᱚᱱᱟ ᱵᱚᱱ ᱟᱯᱞᱳᱰᱟ᱾ ᱚᱠᱟ ᱞᱮᱠᱟ? ᱦᱚᱸᱜᱼᱚᱭ ᱡᱮ ᱚᱯᱥᱮᱱ ᱢᱮᱱᱟᱜ ᱟᱠᱟᱫ ᱱᱚᱰᱮ, Record your character dialogue or browse, ᱛᱚ ᱱᱤᱭᱟᱹ ᱵᱨᱟᱣᱩᱡᱽ ᱨᱮᱵᱚᱱ ᱚᱛᱟᱭᱟ᱾ ᱚᱛᱟ ᱞᱮᱠᱷᱟᱱ ᱜᱮ ᱟᱵᱚᱣᱟᱜ ᱢᱳᱵᱟᱭᱤᱞ ᱯᱷᱳᱱ ᱨᱮᱱᱟᱜ ᱥᱮ ᱞᱮᱯᱴᱚᱯ ᱨᱮᱱᱟᱜ ᱯᱷᱳᱞᱰᱟᱨ ᱠᱷᱩᱞᱟᱹᱜᱼᱟ᱾ ᱟᱨ ᱯᱷᱳᱞᱰᱟᱨ ᱠᱷᱩᱞᱟᱹᱣ ᱠᱟᱛᱮ ᱚᱱᱟ ᱡᱟᱦᱟᱸ ᱴᱷᱮᱡ ᱵᱚᱱ ᱰᱟᱣᱩᱱᱞᱳᱰ ᱠᱟᱜ, ᱚᱱᱟ ᱵᱚᱱ ᱟᱯᱞᱳᱰᱟ ᱵᱷᱚᱭᱮᱥ᱾ ᱛᱚ ᱤᱧ ᱫᱚ ᱱᱚᱣᱟᱧ ᱟᱯᱞᱳᱰ ᱠᱮᱫᱟ᱾ ᱟᱯᱞᱳᱰ ᱠᱤᱫᱟᱹᱧ ᱟᱨ ᱯᱮ ᱧᱮᱞ ᱧᱟᱢ ᱮᱫᱟ ᱡᱮ ᱱᱚᱰᱮ ᱠᱟᱹᱴᱤᱡ ᱣᱮᱴ ᱠᱚ ᱢᱮᱛᱟ ᱵᱚᱱ ᱠᱟᱱᱟ᱾ ᱟᱯᱞᱳᱰ ᱠᱤᱫᱟᱹᱧ, ᱡᱮᱦᱮᱛᱩ ᱵᱷᱚᱭᱮᱥ ᱤᱧ ᱟᱯᱞᱳᱰ ᱠᱮᱫᱟ, ᱛᱚ ᱟᱯᱞᱳᱰ ᱠᱮᱫᱟ ᱵᱷᱚᱭᱮᱥ᱾ ᱛᱚ ᱱᱤᱭᱟᱹ ᱵᱷᱚᱭᱮᱥ ᱫᱚ ᱟᱯᱞᱳᱰ ᱮᱱᱟ᱾ ᱛᱚ ᱵᱷᱚᱭᱮᱥ ᱟᱯᱞᱳᱰ ᱮᱱᱟ, ᱱᱤᱛᱚᱜ ᱵᱚᱱ ᱪᱮᱠᱟ ᱪᱮᱫ ᱞᱮᱠᱟ ᱦᱩᱭ ᱠᱟᱱᱟ, ᱵᱚᱱ ᱯᱞᱮ ᱠᱟᱛᱮ ᱵᱚᱱ ᱧᱮᱞᱟ᱾ ᱛᱚ ᱱᱤᱭᱟᱹᱧ ᱯᱞᱮ ᱮᱫᱟ᱾ হ্যালো, তুমি কি ডাক্তার নাকি ম্যাজিক ম্যান? ᱟᱹᱰᱤ ᱢᱚᱡᱽ ᱜᱮ ᱦᱩᱭ ᱠᱟᱱᱟ᱾ ᱱᱤᱛᱚᱜ ᱱᱤᱭᱟᱹ ᱵᱚᱱ ᱰᱟᱣᱩᱱᱞᱳᱰᱟ᱾ ᱳᱠᱮ, ᱛᱚ ᱟᱵᱚᱣᱟᱜ ᱰᱟᱣᱩᱱᱞᱳᱰ ᱦᱚᱸ ᱠᱚᱢᱯᱞᱤᱴ ᱮᱱᱟ᱾ ᱱᱤᱛᱚᱜ ᱪᱮᱫ ᱵᱚᱱ ᱪᱤᱠᱟᱹᱭᱟ ᱡᱮ ᱱᱤᱛᱚᱜ ᱢᱤᱫᱴᱮᱱ ᱠᱮᱨᱮᱠᱴᱟᱨ ᱢᱟ ᱦᱩᱭᱮᱱ, ᱱᱤᱛᱚᱜ ᱟᱨ ᱢᱤᱫᱴᱮᱱ ᱠᱮᱨᱮᱠᱴᱟᱨ, ᱢᱟᱱᱮ ᱡᱟᱦᱟᱸᱭ ᱫᱚ ᱦᱚᱭᱛᱳ ᱰᱟᱠᱛᱟᱨ ᱵᱟᱹᱵᱩ ᱠᱟᱱᱟ, ᱩᱱᱤ ᱵᱚᱱ ᱵᱮᱱᱟᱣᱮᱭᱟ᱾ ᱥᱮ ᱠᱷᱮᱛᱨᱮ ᱟᱵᱚ ᱵᱚᱱ ᱵᱮᱠᱟ, ᱵᱮᱠ ᱨᱮ ᱚᱛᱟ ᱯᱚᱨᱮ ᱱᱚᱜᱼᱚᱭ ᱡᱮ ᱠᱩᱲᱤᱭᱟᱜ ᱠᱮᱨᱮᱠᱴᱟᱨ ᱨᱮᱵᱚᱱ ᱠᱞᱤᱠᱟ, ᱟᱨ ᱠᱞᱤᱠ ᱠᱟᱛᱮ ᱟᱵᱚ ᱱᱤᱭᱟᱹ ᱵᱚᱱ ᱪᱮᱧᱡᱟ᱾ ᱛᱚ ᱪᱮᱧᱡᱽ ᱞᱟᱹᱜᱤᱫ ᱛᱮ ᱟᱵᱟᱨ ᱵᱚᱱ ᱪᱟᱞᱟᱜᱼᱟ ᱠᱮᱨᱮᱠᱴᱟᱨ ᱨᱮ, ᱟᱨ ᱱᱚᱰᱮ ᱠᱷᱚᱡ ᱰᱟᱠᱛᱟᱨ ᱵᱟᱹᱵᱩ ᱵᱚᱱ ᱵᱟᱪᱷᱟᱣᱮᱭᱟ᱾ ᱱᱚᱜᱼᱚᱭ ᱰᱟᱠᱛᱟᱨ ᱢᱤᱫᱴᱮᱱ ᱢᱮᱱᱟᱭ ᱠᱟᱫᱮᱭᱟᱭ, ᱱᱩᱭ ᱰᱟᱠᱛᱟᱨᱤᱧ ᱠᱞᱤᱠ ᱠᱮᱫᱮᱭᱟ᱾ ᱠᱞᱤᱠ ᱠᱮᱫᱮᱭᱟᱹᱧ ᱛᱚ ᱱᱩᱭ ᱮᱰᱡᱟᱥᱴ ᱮᱭᱟᱹᱧ, ᱛᱚ ᱱᱩᱭ ᱮᱰᱡᱟᱥᱴ ᱠᱮᱫᱮᱭᱟ, ᱦᱟᱱᱛᱮ ᱱᱟᱛᱮ ᱠᱟᱛᱮ ᱮᱰᱡᱟᱥᱴ ᱠᱮᱫᱮᱭᱟ᱾ ᱳᱠᱮ, ᱮᱰᱡᱟᱥᱴ ᱦᱩᱭᱱᱟ᱾ ᱱᱤᱛᱚᱜ ᱪᱮᱫ ᱵᱚᱱ ᱪᱮᱠᱟᱭᱟ ᱡᱮ ᱰᱟᱠᱛᱟᱨ ᱵᱟᱹᱵᱩᱣᱟᱜ ᱨᱚᱲ ᱦᱚᱸᱵᱚᱱ ᱰᱟᱣᱩᱱᱞᱳᱰ ᱠᱟᱫᱟ ᱮᱱᱟᱱᱚᱜ ᱫᱮᱥᱤ ᱵᱷᱳᱠᱟᱞ ᱨᱮ᱾ ᱛᱚ ᱚᱱᱟ ᱰᱟᱣᱩᱱᱞᱳᱰ ᱨᱚᱲ ᱜᱮ ᱱᱩᱭ ᱵᱚᱱ ᱟᱯᱞᱳᱰᱟ᱾ ᱛᱚ ᱟᱵᱟᱨ ᱱᱚᱣᱟ ᱵᱨᱟᱣᱩᱡᱽ ᱨᱤᱧ ᱠᱞᱤᱠᱟ ᱟᱨ ᱠᱞᱤᱠ ᱠᱟᱛᱮ ᱚᱱᱟ ᱵᱷᱚᱭᱮᱥ ᱤᱧ ᱟᱯᱞᱳᱰ ᱮᱭᱟ᱾ ᱛᱚ ᱵᱷᱚᱭᱮᱥ ᱟᱯᱞᱳᱰ ᱮᱱᱟ, ᱟᱨ ᱯᱮ ᱧᱮᱞ ᱧᱟᱢ ᱮᱫᱟ ᱠᱟᱹᱴᱤᱡ ᱣᱮᱴ ᱠᱟᱛᱮ ᱱᱚᱣᱟ ᱵᱷᱤᱰᱤᱭᱳ ᱠᱚᱢᱯᱞᱤᱴ ᱮᱱᱟ᱾ ᱛᱚᱵᱚᱱ ᱯᱞᱮ ᱠᱟᱛᱮ ᱵᱚᱱ ᱪᱮᱠ ᱠᱟᱜ᱾ আমি ডাক্তার টুনটুনি। কিন্তু অসুস্থতা ঠিক করে দেওয়া তো একরকম ম্যাজিকই, তাই না? ᱳᱠᱮ, ᱛᱚ ᱱᱤᱭᱟᱹ ᱵᱚ ᱛᱚᱵᱚᱱ ᱰᱟᱣᱩᱱᱞᱳᱰᱟ᱾ ᱰᱟᱣᱩᱱᱞᱳᱰ ᱠᱚᱢᱯᱞᱤᱴ ᱮᱱᱟ᱾ ᱛᱚ ᱱᱚᱜᱼᱚᱭ ᱡᱮ ᱛᱚ ᱵᱟᱨᱭᱟ ᱵᱚᱱ ᱰᱟᱣᱩᱱᱞᱳᱰ ᱠᱮᱫᱟ, ᱱᱤᱭᱟᱹ ᱠᱟᱹᱴᱤᱡ ᱵᱚᱱ ᱯᱞᱮ ᱠᱟᱛᱮ ᱵᱚᱱ ᱧᱮᱞᱟ ᱡᱮ ᱪᱮᱫ ᱞᱮᱠᱟ ᱦᱩᱭ ᱠᱟᱱᱟ ᱩᱱᱤ ᱴᱩᱱᱤ ᱟᱨ ᱩᱱᱤ ᱰᱟᱠᱛᱟᱨᱟᱜ ᱨᱚᱲ ᱪᱮᱫ ᱞᱮᱠᱟ ᱦᱩᱭ ᱠᱟᱱᱟ᱾ ᱠᱟᱹᱴᱤᱡ ᱵᱚᱱ ᱪᱮᱠᱟ᱾ হ্যালো, তুমি কি ডাক্তার নাকি ম্যাজিক ম্যান? টুনি। কিন্তু অসুস্থতা ঠিক করে দেওয়া তো একরকম ম্যাজিকই, তাই না? ᱛᱚ ᱟᱹᱰᱤ ᱢᱚᱡᱽ ᱜᱮ ᱦᱩᱭ ᱠᱟᱱᱟ, ᱢᱮᱱᱠᱷᱟᱱ ᱱᱤᱛᱚᱜ ᱱᱤᱭᱟᱹ ᱠᱟᱹᱴᱤᱡ ᱵᱚᱱ ᱮᱰᱤᱴᱤᱝᱟ ᱡᱟᱛᱮ ᱱᱤᱭᱟᱹ ᱟᱹᱰᱤ ᱢᱚᱡᱽ ᱢᱟᱱᱟᱜ ᱢᱟ᱾ ᱛᱚ ᱟᱵᱚ ᱵᱚᱱ ᱪᱟᱞᱟᱜᱼᱟ ᱟᱵᱚᱣᱟᱜ ᱮᱰᱤᱴᱤᱝ ᱥᱚᱯᱷᱴᱣᱮᱭᱟᱨ ᱥᱮ ᱮᱯ ᱨᱮ᱾ ᱱᱚᱰᱮ ᱟᱯᱮ ᱤᱱᱥᱚᱴ, ᱠᱟᱭᱤᱱᱢᱟᱥᱴᱟᱨ, ᱠᱮᱯᱠᱟᱴ ᱟᱯᱮᱭᱟᱜ ᱤᱪᱪᱷᱟᱹ ᱠᱩᱥᱤ ᱯᱮ ᱤᱭᱩᱡᱽ ᱫᱟᱲᱮᱭᱟᱜᱼᱟ᱾ ᱥᱚᱵ ᱛᱷᱮᱠᱮ ᱡᱩᱫᱤ ᱥᱚᱨᱴᱠᱟᱴ ᱤᱧ ᱢᱮᱱ ᱠᱷᱟᱡ ᱥᱮ ᱤᱡᱤᱧ ᱢᱮᱱ ᱠᱷᱟᱡ, ᱛᱟᱦᱚᱞᱮ ᱫᱚ ᱤᱱᱥᱚᱴ ᱢᱮᱱᱟᱜ ᱠᱟᱫᱟ᱾ ᱵᱷᱤᱰᱤᱭᱳ ᱮᱰᱤᱴᱤᱝ ᱞᱟᱹᱜᱤᱫ ᱛᱮ ᱤᱧ ᱫᱚ ᱤᱱᱥᱚᱴ ᱮᱯ ᱤᱧ ᱤᱭᱩᱡᱽ ᱫᱟ᱾ ᱱᱤᱭᱟᱹ ᱮᱯ ᱫᱚ ᱟᱹᱰᱤ ᱜᱮ ᱥᱚᱦᱚᱡᱽ ᱜᱮᱭᱟ ᱡᱟᱦᱟᱱᱟᱜ ᱵᱷᱤᱰᱤᱭᱳ ᱮᱰᱤᱴᱤᱝ ᱞᱟᱹᱜᱤᱫ ᱛᱮᱫᱚ᱾ ᱚᱱᱟ ᱛᱷᱚᱨᱚᱝ ᱱᱤᱭᱟᱹ ᱮᱯ ᱤᱧ ᱠᱞᱤᱠ ᱠᱮᱫᱟ ᱟᱨ ᱠᱞᱤᱠ ᱠᱟᱛᱮ ᱱᱤᱭᱟᱹ ᱵᱷᱤᱰᱤᱭᱳ ᱚᱯᱥᱮᱱ ᱨᱮᱧ ᱚᱛᱟ ᱠᱮᱫᱟ ᱟᱨ ᱚᱱᱟ ᱯᱚᱨᱮ ᱱᱤᱭᱟᱹ ᱱᱤᱭᱩ ᱚᱯᱥᱮᱱ ᱨᱮ ᱱᱚᱣᱟ ᱯᱞᱟᱥ ᱪᱤᱱᱦᱚ ᱨᱮᱧ ᱚᱛᱟ ᱠᱮᱫᱟ᱾ ᱚᱱᱟ ᱯᱚᱨᱮ ᱡᱟᱦᱟᱸ ᱠᱤᱱ ᱵᱷᱤᱰᱤᱭᱳ ᱵᱚᱱ ᱰᱟᱣᱩᱱᱞᱳᱰ ᱠᱟᱜ ᱠᱟᱨᱴᱩᱱ ᱵᱷᱤᱰᱤᱭᱳ, ᱚᱱᱟ ᱠᱤᱱᱤᱧ ᱴᱤᱠ ᱠᱟᱛᱮ ᱵᱟᱨᱭᱟᱧ ᱥᱤᱞᱮᱠᱴ ᱠᱮᱫᱟ᱾ ᱫᱤᱭᱮ ᱱᱤᱭᱟᱹ ᱴᱤᱠ ᱪᱤᱱᱦᱚ ᱨᱮᱧ ᱚᱛᱟ ᱠᱮᱫᱟ᱾ ᱚᱱᱟᱠᱤᱱ ᱵᱷᱤᱰᱤᱭᱳ ᱱᱤᱛᱚᱜ ᱱᱚᱰᱮ ᱦᱮᱡ ᱥᱮᱴᱮᱨ ᱮᱱᱟ᱾ ᱱᱤᱛᱚᱜ ᱪᱮᱫ ᱵᱚᱱ ᱪᱤᱠᱟᱹᱭᱟ? ᱱᱤᱭᱟᱹ ᱠᱤ ᱵᱷᱤᱰᱤᱭᱳ ᱠᱟᱹᱴᱤᱡ ᱵᱚᱱ ᱜᱮᱫ ᱟᱵᱚᱱ, ᱠᱟᱹᱴᱤᱡ ᱟᱵᱚᱱ᱾ ᱛᱚ ᱚᱱᱟ ᱞᱟᱦᱟᱨᱮ ᱱᱤᱭᱟᱹ ᱵᱚᱱ ᱟᱸᱡᱚᱢᱟ ᱦᱟᱞᱠᱟ᱾ হ্যালো, তুমি কি ডাক্তার নাকি ম্যাজিক ম্যান? ᱵᱟᱥ, ᱮᱛᱚᱴᱟ ᱦᱩᱭᱱᱟ᱾ ᱱᱤᱛᱚᱜ ᱟᱵᱚ ᱵᱚᱱ ᱠᱞᱤᱠᱟ᱾ ᱠᱞᱤᱠ ᱠᱟᱛᱮ ᱛᱷᱚᱲᱟ ᱱᱚᱰᱮ ᱥᱟᱭᱤᱰ ᱟᱵᱚᱱ, ᱫᱤᱭᱮ ᱱᱚᱰᱮ ᱢᱤᱫᱴᱮᱱ ᱚᱯᱥᱮᱱ ᱵᱚᱱ ᱧᱮᱞ ᱧᱟᱢᱟ, ᱥᱮᱯᱟᱨᱮᱴ᱾ ᱱᱤᱭᱟᱹ ᱚᱯᱥᱮᱱ ᱨᱮᱵᱚᱱ ᱠᱞᱤᱠᱟ, ᱫᱤᱭᱮ ᱵᱚᱱ ᱰᱤᱞᱤᱴ ᱜᱚᱫ ᱠᱟᱜᱼᱟ᱾ ᱛᱟᱦᱞᱮ ᱚᱱᱟ ᱵᱟᱹᱠᱤ ᱚᱝᱥᱚ ᱫᱚ ᱚᱴᱟᱝ ᱮᱱᱟ, ᱚᱱᱟ ᱫᱚ ᱵᱟᱝ ᱞᱟᱜᱟᱜᱼᱟ᱾ ᱱᱤᱛᱚᱜ ᱱᱚᱣᱟᱴᱟᱜ ᱵᱚᱱ ᱠᱞᱤᱠᱟ᱾ আমি ডাক্তার টুনটুনি, কিন্তু অসুস্থতা ঠিক করে দেওয়া তো একরকম ম্যাজিকই, তাই না? ᱮᱛᱚᱴᱟ ᱦᱩᱭᱱᱟ᱾ ᱛᱟᱨᱯᱚᱨᱮ ᱵᱟᱫ ᱵᱟᱹᱠᱤ ᱚᱝᱥᱚ ᱫᱚ ᱵᱟᱝ ᱞᱟᱜᱟᱜᱼᱟ, ᱚᱱᱟ ᱫᱚ ᱥᱟᱭᱞᱮᱱᱥ ᱜᱮᱭᱟ, ᱡᱟᱨ ᱠᱟᱨᱚᱱ ᱨᱮ ᱱᱚᱰᱮ ᱵᱚᱱ ᱠᱞᱤᱠᱟ ᱟᱨ ᱱᱚᱣᱟ ᱥᱮᱯᱟᱨᱮᱴ ᱨᱮᱵᱚᱱ ᱚᱛᱟᱭᱟ, ᱫᱤᱭᱮ ᱰᱤᱞᱤᱴ ᱨᱮ ᱚᱛᱟ ᱠᱟᱛᱮ ᱵᱚᱱ ᱢᱩᱪᱷᱟᱹᱣᱟ᱾ ᱱᱤᱛᱚᱜ ᱪᱮᱫ ᱵᱚᱱ ᱪᱤᱠᱟᱹᱭᱟ ᱡᱮ ᱱᱚᱰᱮ ᱢᱤᱫᱴᱟᱝ ᱵᱮᱠᱜᱨᱟᱣᱩᱱᱰ ᱢᱤᱭᱩᱡᱤᱠ ᱵᱚᱱ ᱮᱰ ᱞᱮᱠᱷᱟᱡ ᱟᱹᱰᱤ ᱢᱚᱡᱽ ᱦᱩᱭᱩᱜᱼᱟ᱾ ᱥᱮᱭ ᱠᱷᱮᱛᱨᱮ ᱟᱵᱚ ᱢᱤᱫᱴᱟᱝ ᱠᱚᱯᱤᱨᱟᱭᱤᱴ ᱯᱷᱨᱤ ᱵᱮᱠᱜᱨᱟᱣᱩᱱᱰ ᱢᱤᱭᱩᱡᱤᱠ ᱵᱚᱱ ᱤᱭᱩᱡᱟ᱾ ᱥᱮᱭ ᱠᱷᱮᱛᱨᱮ ᱟᱵᱚ ᱵᱚᱱ ᱪᱟᱞᱟᱜᱼᱟ ᱤᱭᱩᱴᱤᱭᱩᱵ ᱨᱮ᱾ ᱟᱵᱚ ᱵᱚᱱ ᱪᱟᱞᱟᱜᱼᱟ ᱤᱭᱩᱴᱤᱭᱩᱵ ᱨᱮ, ᱟᱨ ᱤᱭᱩᱴᱤᱭᱩᱵ ᱨᱮ ᱥᱮᱱ ᱠᱟᱛᱮ ᱟᱵᱚ ᱢᱤᱫᱴᱮᱱ ᱠᱚᱯᱤᱨᱟᱭᱤᱴ ᱯᱷᱨᱤ ᱵᱮᱠᱜᱨᱟᱣᱩᱱᱰ ᱢᱤᱭᱩᱡᱤᱠ ᱵᱚᱱ ᱦᱟᱛᱟᱣᱟ, ᱡᱟᱦᱟᱸ ᱫᱚ ᱠᱟᱨᱴᱩᱱ ᱵᱮᱠᱜᱨᱟᱣᱩᱱᱰ ᱢᱤᱭᱩᱡᱤᱠ ᱠᱟᱱᱟ᱾ ᱛᱚ ᱚᱱᱟᱜᱮ ᱱᱚᱰᱮᱧ ᱚᱞ ᱮᱫᱟ ᱥᱟᱨᱪ ᱠᱟᱛᱮ᱾ Cartoon story background music copyright free, ᱱᱤᱭᱟᱹ ᱚᱞ ᱠᱟᱛᱮ ᱯᱮ ᱥᱟᱨᱪ ᱞᱮᱠᱷᱟᱡ ᱜᱮ ᱱᱚᱝᱠᱟ ᱟᱭᱢᱟ ᱢᱤᱭᱩᱡᱤᱠ ᱯᱮ ᱧᱟᱢᱟ, ᱡᱟᱦᱟᱸ ᱠᱚ ᱟᱯᱮ ᱯᱮ ᱤᱭᱩᱡᱽ ᱫᱟᱲᱮᱭᱟᱜᱼᱟ᱾ ᱛᱚ ᱤᱧ ᱢᱤᱫᱴᱮᱡ ᱠᱟᱛᱮ ᱤᱧ ᱪᱮᱠ ᱠᱟᱜ ᱜᱮ, ᱟᱨ ᱡᱟᱦᱟᱸᱴᱟᱜ ᱢᱚᱡᱽ ᱤᱧ ᱵᱩᱡᱷᱟᱹᱣᱟ ᱚᱱᱟᱜᱤᱧ ᱤᱭᱩᱡᱟ᱾ ᱛᱚ ᱤᱧ ᱫᱚ ᱱᱚᱣᱟᱴᱟᱜ ᱢᱤᱭᱩᱡᱤᱠ ᱤᱧ ᱤᱭᱩᱡᱽ ᱫᱟ᱾ ᱛᱚ ᱱᱤᱛᱚᱜ ᱤᱧ ᱱᱚᱣᱟ ᱥᱮᱭᱟᱨ ᱚᱯᱥᱮᱱ ᱨᱮ ᱚᱛᱟ ᱠᱟᱛᱮ ᱱᱚᱣᱟᱴᱟᱜ ᱢᱤᱭᱩᱡᱤᱠ ᱤᱧ ᱫᱚᱧ ᱰᱟᱣᱩᱱᱞᱳᱰ ᱮᱫᱟ᱾ ᱛᱚ ᱟᱯᱮ ᱦᱚᱸ ᱱᱚᱝᱠᱟ ᱠᱟᱛᱮ ᱯᱮ ᱰᱟᱣᱩᱱᱞᱳᱰᱟ ᱚᱱᱟ ᱢᱤᱭᱩᱡᱤᱠ᱾ ᱟᱯᱮ ᱯᱮ ᱧᱮᱞᱟ ᱡᱮ ᱚᱱᱟᱨᱮ ᱡᱮᱱᱚ ᱠᱚᱯᱤᱨᱟᱭᱤᱴ ᱯᱷᱨᱤ ᱚᱞ ᱛᱟᱦᱮᱱ, ᱛᱚᱵᱮ ᱜᱮᱯᱮ ᱰᱟᱣᱩᱱᱞᱳᱰᱟ, ᱵᱟᱝᱠᱷᱟᱱ ᱫᱚ ᱟᱯᱮ ᱠᱚᱯᱤᱨᱟᱭᱤᱴ ᱥᱴᱨᱟᱭᱤᱠ ᱦᱚᱸᱯᱮ ᱧᱟᱢᱟ ᱡᱟᱦᱟᱸ ᱛᱤᱥ᱾ ᱛᱚ ᱱᱤᱭᱟᱹ ᱚᱸᱰᱮᱧ ᱪᱮᱠ ᱠᱮᱫᱟ᱾ ᱛᱚ ᱱᱤᱭᱟᱹ ᱢᱤᱭᱩᱡᱤᱠ ᱟᱵᱚᱣᱟᱜ ᱰᱟᱣᱩᱱᱞᱳᱰ ᱮᱱᱟ᱾ ᱛᱚ ᱟᱵᱚ ᱵᱚᱱ ᱥᱮᱱ ᱞᱮᱱ ᱜᱮ ᱫᱮᱞᱟ ᱤᱱᱥᱚᱨᱴ ᱨᱮ᱾ ᱟᱨ ᱱᱤᱛᱚᱜ ᱤᱱᱥᱚᱨᱴ ᱨᱮ ᱦᱮᱡ ᱠᱟᱛᱮ ᱚᱱᱟ ᱢᱤᱭᱩᱡᱤᱠ ᱱᱚᱰᱮ ᱵᱚᱱ ᱮᱰᱟ᱾ ᱛᱚ ᱥᱮ ᱠᱷᱮᱛᱨᱮ ᱟᱵᱚ ᱵᱚᱱ ᱚᱛᱟᱭᱟ, ᱱᱚᱰᱮ ᱥᱮᱱ ᱠᱟᱛᱮ ᱱᱚᱣᱟ ᱚᱰᱤᱭᱳ ᱨᱮᱵᱚᱱ ᱚᱛᱟᱭᱟ, ᱛᱟᱨᱯᱚᱨ ᱱᱚᱰᱮ ᱠᱷᱚᱱ ᱢᱤᱭᱩᱡᱤᱠ ᱨᱮᱵᱚᱱ ᱚᱛᱟᱭᱟ, ᱫᱤᱭᱮ ᱚᱱᱟᱴᱟᱜ ᱢᱟᱭ ᱢᱤᱭᱩᱡᱤᱠ ᱨᱮᱵᱚᱱ ᱚᱛᱟᱭᱟ᱾ ᱫᱤᱭᱮ ᱱᱚᱰᱮ ᱠᱷᱚᱱ ᱱᱚᱜᱼᱚᱭ ᱠᱟᱨᱴᱩᱱ ᱵᱮᱠᱜᱨᱟᱣᱩᱱᱰ ᱢᱤᱭᱩᱡᱤᱠ ᱦᱮᱡ ᱠᱟᱱᱟ, ᱱᱚᱣᱟ ᱵᱚᱱ ᱠᱞᱤᱠᱟ᱾ ᱫᱤᱭᱮ ᱵᱚᱱ ᱤᱭᱩᱡᱽ ᱨᱮᱵᱚᱱ ᱚᱛᱟᱭᱟ᱾ ᱮᱵᱟᱨ ᱱᱤᱛᱚᱜ ᱱᱩᱭᱟᱜ ᱥᱟᱣᱩᱱᱰ ᱠᱟᱹᱴᱤᱡ ᱵᱚᱱ ᱠᱚᱢᱟ, ᱛᱚ ᱡᱟᱨ ᱠᱟᱨᱚᱱ ᱛᱮ ᱟᱵᱚ ᱵᱚᱱ ᱚᱛᱟᱭᱟ ᱵᱷᱚᱞᱤᱭᱩᱢ ᱨᱮ, ᱟᱨ ᱱᱤᱭᱟᱹ ᱵᱚᱱ ᱠᱚᱢᱟ ᱛᱷᱚᱲᱟ᱾ ᱫᱤᱭᱮ ᱵᱚᱱ ᱰᱟᱱᱟ, ᱫᱤᱭᱮ ᱵᱚᱱ ᱴᱤᱠ ᱪᱤᱱᱦᱚᱭᱟ᱾ ᱫᱤᱭᱮ ᱱᱤᱛᱚᱜ ᱵᱚᱱ ᱟᱸᱡᱚᱢᱟ᱾ হ্যালো, তুমি কি ডাক্তার নাকি ম্যাজিক ম্যান? আমি ডাক্তার টুনটুনি, কিন্তু অসুস্থতা ঠিক করে দেওয়া তো একরকম ম্যাজিকই, তাই না? ᱵᱟᱥ, ᱱᱤᱛᱚᱜ ᱱᱤᱭᱟᱹ ᱵᱚᱱ ᱮᱠᱥᱯᱳᱨᱴᱟ ᱟᱨ ᱟᱵᱚᱣᱟᱜ ᱢᱳᱵᱟᱭᱤᱞ ᱯᱷᱳᱱ ᱨᱮᱵᱚᱱ ᱥᱮᱵᱷᱟ᱾ ᱛᱚ ᱱᱤᱛᱚᱜ ᱚᱱᱟ ᱟᱵᱚᱣᱟᱜ ᱢᱳᱵᱟᱭᱤᱞ ᱯᱷᱳᱱ ᱨᱮ ᱥᱮᱵᱷᱚᱜ ᱠᱟᱱᱟ ᱚᱱᱟ ᱵᱷᱤᱰᱤᱭᱳ᱾ ᱥᱮᱵᱷ ᱞᱮᱱᱠᱷᱟᱡ ᱜᱮ ᱤᱧ ᱟᱯᱮᱧ ᱩᱫᱩᱜ ᱯᱮᱭᱟ ᱡᱮ ᱪᱮᱫ ᱞᱮᱠᱟ ᱦᱩᱭ ᱠᱟᱱᱟ᱾ ᱛᱚ ᱱᱤᱛᱚᱜ ᱱᱤᱭᱟᱹ ᱠᱟᱹᱴᱤᱡ ᱵᱚᱱ ᱯᱞᱮ ᱠᱟᱛᱮ ᱵᱚᱱ ᱧᱮᱞᱟ ᱪᱮᱫᱠᱟ ᱦᱩᱭ ᱠᱟᱱᱟ᱾ হ্যালো, তুমি কি ডাক্তার নাকি ম্যাজিক ম্যান? আমি ডাক্তার টুনটুনি, কিন্তু অসুস্থতা ঠিক করে দেওয়া তো একরকম ম্যাজিকই, তাই না? ᱮᱛᱚᱦᱚᱵ ᱠᱷᱚᱡ ᱢᱩᱪᱟᱹᱫ ᱦᱟᱹᱵᱤᱡ ᱵᱷᱤᱰᱤᱭᱳ ᱧᱮᱞ ᱞᱟᱹᱜᱤᱫ ᱛᱮ ᱟᱯᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱥᱚᱜ ᱠᱟᱹᱱᱟᱹᱧ ᱱᱤᱭᱟᱹ ᱵᱷᱤᱰᱤᱭᱳ ᱨᱮ ᱟᱯᱮ ᱠᱚᱢᱯᱞᱤᱴ ᱯᱮ ᱵᱩᱡᱷᱟᱹᱣ ᱠᱮᱫ ᱛᱟᱵᱚᱱᱟ ᱡᱮ ᱚᱠᱟ ᱞᱮᱠᱟ ᱢᱤᱫᱴᱮᱱ 2D cartoon video ᱵᱮᱱᱟᱣ ᱦᱩᱭᱩᱜᱼᱟ᱾ ᱢᱟ ᱮᱱᱠᱷᱟᱱ ᱟᱯᱮ ᱦᱚᱸ ᱠᱟᱨᱴᱩᱱ ᱵᱷᱤᱰᱤᱭᱳ ᱵᱮᱱᱟᱣ ᱛᱟᱵᱚᱱ ᱯᱮ ᱟᱨ ᱤᱱᱠᱟᱢ ᱛᱟᱵᱚᱱ ᱯᱮ᱾ ᱟᱨ ᱡᱩᱫᱤ ᱟᱯᱮᱭᱟᱜ ᱡᱟᱦᱟᱱᱟᱜ ᱯᱨᱚᱵᱞᱮᱢ ᱛᱟᱦᱮᱱ ᱠᱷᱟᱡ ᱥᱮ ᱠᱚᱥᱪᱮᱱ ᱛᱟᱦᱮᱱ ᱠᱷᱟᱡ ᱥᱮ ᱰᱟᱣᱩᱴ ᱛᱟᱦᱮᱱ ᱠᱷᱟᱡ, ᱛᱟᱦᱞᱮ ᱟᱯᱮ ᱫᱚ ᱚᱱᱟ ᱫᱚ ᱛᱤᱥ ᱜᱮ ᱵᱚᱦᱚᱜ ᱨᱮ ᱟᱞᱚ ᱯᱮ ᱫᱚᱦᱚᱭᱟ᱾ ᱟᱯᱮ ᱫᱚ ᱚᱱᱟ ᱫᱚ ᱠᱚᱢᱮᱱᱴ ᱢᱟᱫᱽᱫᱷᱚᱢ ᱛᱮ ᱤᱧ ᱞᱟᱹᱭᱟᱹᱧ ᱛᱟᱵᱚᱱ ᱯᱮ, ᱡᱟᱛᱮ ᱤᱧ ᱟᱯᱮᱭᱟᱜ ᱚᱱᱟ ᱯᱨᱚᱵᱞᱮᱢ ᱥᱮ ᱰᱟᱣᱩᱴ ᱤᱧ ᱥᱚᱞᱵᱷ ᱫᱟᱲᱮᱭᱟᱜ ᱢᱟ᱾ ᱢᱟ ᱮᱱᱠᱷᱟᱱ ᱟᱯᱮ ᱱᱮᱠᱥᱴ ᱚᱠᱟ ᱴᱚᱯᱤᱠ ᱨᱮ ᱵᱷᱤᱰᱤᱭᱳ ᱯᱮ ᱠᱷᱚᱡᱚᱜ ᱠᱟᱱ ᱛᱟᱵᱚᱱᱟ, ᱚᱱᱟ ᱦᱚᱸ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ, ᱡᱟᱛᱮ ᱤᱧ ᱚᱱᱟ ᱴᱚᱯᱤᱠ ᱨᱮ ᱵᱷᱤᱰᱤᱭᱳᱧ ᱟᱹᱜᱩᱭ ᱛᱟᱵᱚᱱ ᱢᱟ᱾ ᱢᱟ ᱮᱱᱠᱷᱟᱱ ᱱᱤᱛᱚᱜ ᱫᱚ ᱤᱧᱟᱹᱜ ᱫᱚ ᱵᱤᱫᱟᱹᱭ ᱯᱟᱞᱟ᱾ ᱡᱚᱛᱚ ᱦᱚᱲ ᱢᱚᱡᱽ ᱛᱮ ᱱᱟᱯᱟᱭ ᱛᱮ ᱛᱟᱦᱮᱱ ᱛᱟᱵᱚᱱ ᱯᱮ᱾ ᱦᱤᱡᱩᱜ ᱠᱟᱱ ᱵᱷᱤᱰᱤᱭᱳ ᱨᱮ ᱟᱵᱚᱣᱟᱜ ᱫᱮᱠᱷᱟ ᱦᱩᱭᱩᱜ ᱠᱟᱱᱟ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱡᱚᱦᱟᱨ᱾